ᱟᱯᱮ ᱥᱟᱱᱟᱢ ᱠᱚ ᱡᱤᱥᱩ ᱢᱟᱨᱟᱝ, ᱤᱧ ᱫᱚ ᱯᱟᱥᱴᱚᱨ ᱡᱚᱱ ᱢᱩᱨᱢᱩ᱾ ᱟᱯᱮ ᱡᱚᱛᱚ ᱠᱚᱧ ᱟᱛᱟᱝ ᱫᱟᱨᱟᱢᱮᱫ ᱯᱮᱭᱟᱹᱧ ᱯᱨᱚᱵᱷᱩ ᱡᱤᱥᱩ ᱢᱟᱹᱥᱤ ᱧᱩᱛᱩᱢ ᱛᱮ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ᱾ ᱫᱮᱞᱟ ᱟᱫᱚ ᱤᱥᱚᱨᱟᱜ ᱠᱟᱛᱷᱟ ᱠᱷᱚᱡ ᱵᱚᱱ ᱪᱮᱫᱟ, ᱢᱟᱲᱟᱝ ᱨᱮᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱡᱤᱣᱮᱫ ᱤᱥᱚᱨ ᱵᱟᱵᱟ, ᱜᱩᱱᱢᱟᱱ ᱡᱚᱦᱟᱨ, ᱥᱟᱨᱦᱟᱣ ᱞᱮ ᱮᱢᱟᱢ ᱠᱟᱱᱟ ᱛᱮᱦᱮᱧᱟᱜ ᱫᱤᱱ ᱞᱟᱹᱜᱤᱫ, ᱢᱤᱫᱴᱮᱱ ᱱᱟᱣᱟ ᱚᱠᱛᱮ ᱞᱟᱹᱜᱤᱫ, ᱟᱢᱟᱜ ᱠᱟᱛᱷᱟ ᱠᱚ ᱟᱸᱡᱚᱢ ᱞᱟᱹᱜᱤᱫ ᱚᱠᱟᱴᱟᱜ ᱥᱚᱢᱚᱭ ᱟᱞᱮ ᱞᱮ ᱩᱰᱩᱠ ᱫᱟᱲᱮ ᱠᱟᱣᱫᱟ᱾ ᱯᱨᱚᱵᱷᱩ, ᱫᱮ ᱟᱞᱮ ᱠᱚ ᱥᱟᱶᱛᱮ ᱛᱟᱦᱮᱱ ᱢᱮ᱾ ᱥᱚᱱᱚᱛ ᱡᱤᱣ ᱪᱮᱫ ᱞᱮᱠᱟ ᱦᱩᱠᱩᱢᱮᱢ ᱧᱟᱢ ᱠᱟᱜ ᱡᱤᱥᱩ ᱢᱟᱹᱥᱤ ᱦᱚᱛᱮ ᱛᱮ, ᱟᱞᱮᱢ ᱜᱚᱲᱚ ᱞᱮᱭᱟᱢ ᱟᱢᱟᱜ ᱠᱟᱛᱷᱟ ᱠᱚ ᱟᱸᱡᱚᱢ ᱨᱮ, ᱪᱮᱫ ᱨᱮ, ᱪᱮᱫ ᱚᱪᱚ ᱨᱮ᱾ ᱯᱨᱚᱵᱷᱩ, ᱫᱮ ᱟᱞᱮ ᱢᱤᱢᱤᱫ ᱠᱚ ᱥᱟᱶᱛᱮ ᱟᱢ ᱜᱮ ᱛᱟᱦᱮᱱ ᱢᱮ᱾ ᱟᱢᱟᱜ ᱥᱟᱱᱟᱢ ᱵᱷᱚᱨᱫᱟᱱ ᱞᱟᱹᱜᱤᱫ ᱚᱠᱟ ᱠᱚ ᱟᱞᱮᱭᱟᱜ ᱡᱤᱭᱚᱱ ᱨᱮᱢ ᱥᱚᱫᱚᱨ ᱠᱟᱫᱟ, ᱯᱨᱚᱵᱷᱩ, ᱚᱱᱟ ᱧᱩᱛᱩᱢ ᱛᱮ ᱜᱩᱱᱢᱟᱱ ᱡᱚᱦᱟᱨ, ᱥᱟᱨᱦᱟᱣ ᱞᱮ ᱮᱢᱟᱢ ᱠᱟᱱᱟ᱾ ᱯᱨᱚᱵᱷᱩ, ᱜᱚᱲᱚ ᱟᱞᱮ ᱢᱮ, ᱡᱮᱢᱚᱱ ᱟᱢᱟᱜ ᱵᱷᱮᱫ ᱨᱮᱭᱟᱜ ᱠᱟᱛᱷᱟ ᱠᱚ ᱞᱮ ᱵᱩᱡᱷᱟᱹᱣ ᱫᱟᱲᱮᱭᱟᱜ ᱟᱨ ᱟᱢᱟᱜ ᱢᱚᱱᱮ ᱡᱚᱝ ᱞᱮᱠᱟᱛᱮ, ᱯᱨᱚᱵᱷᱩ, ᱱᱚᱣᱟ ᱫᱷᱟᱹᱨᱛᱤ ᱨᱮᱭᱟᱜ ᱥᱟᱨᱮᱡ ᱫᱤᱱ ᱠᱚᱨᱮ ᱡᱤᱭᱚᱱ ᱞᱮ ᱠᱷᱮᱢᱟᱣ ᱫᱟᱲᱮᱭᱟᱜ, ᱚᱱᱟ ᱞᱟᱹᱜᱤᱫ ᱛᱮ ᱯᱨᱚᱵᱷᱩ ᱜᱚᱲᱚ ᱟᱞᱮ ᱢᱮ᱾ ᱦᱩᱰᱤᱧ ᱱᱮᱦᱚᱨ ᱠᱚᱭ ᱡᱚᱝ ᱞᱮ ᱠᱚᱭᱮᱜ ᱠᱟᱱᱟ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱫᱚ ᱤᱧ ᱟᱥᱚᱜ ᱠᱟᱱᱟ ᱟᱵᱚ ᱡᱚᱛᱚ ᱦᱚᱲ ᱜᱮ ᱢᱚᱡᱽ ᱜᱮ ᱢᱮᱱᱟᱜ ᱵᱚᱱᱟ ᱯᱟᱥᱮᱡ, ᱟᱨ ᱱᱤᱭᱟᱹ ᱠᱚ ᱥᱚᱢᱚᱭ ᱨᱮ ᱠᱟᱡᱟᱠ ᱫᱟᱜ ᱠᱮᱫ ᱛᱮ ᱦᱩᱲᱩ ᱨᱚᱦᱚᱭ ᱠᱚᱦᱚᱸ ᱯᱟᱥᱮᱡ ᱥᱟᱹᱛ ᱵᱟᱲᱟᱭᱮᱱᱟ, ᱤᱧ ᱯᱟᱹᱛᱭᱟᱹᱜ ᱠᱟᱱᱟ᱾ ᱟᱨ ᱟᱞᱮ ᱥᱮᱫ ᱫᱚ ᱦᱩᱲᱩ ᱨᱚᱦᱚᱭ ᱠᱚᱫᱚᱞᱮ ᱵᱷᱟᱜᱟᱣᱱᱟ᱾ ᱟᱫᱚᱢ ᱡᱟᱭᱜᱟ ᱨᱮ ᱱᱤᱛ ᱦᱚᱸ ᱯᱟᱥᱮᱡ ᱠᱚ ᱨᱚᱦᱚᱭ ᱠᱟᱱ ᱜᱮᱭᱟ᱾ ᱟᱫᱚ ᱥᱟᱹᱨᱤᱜᱮ ᱟᱵᱚ ᱡᱟᱦᱟᱸᱭ ᱫᱚ ᱥᱟᱱᱛᱟᱞ ᱥᱚᱢᱟᱡᱽ ᱨᱮ ᱢᱮᱱᱟᱜ ᱵᱚᱱ, ᱟᱹᱰᱤ ᱩᱛᱟᱹᱨ ᱤᱥᱚᱨ ᱵᱟᱵᱟ ᱟᱵᱚᱭ ᱮᱢ ᱟᱠᱟᱫ ᱵᱚᱱᱟ ᱠᱟᱹᱢᱤ ᱠᱚ, ᱠᱷᱮᱛ ᱠᱚᱨᱮ, ᱚᱲᱟᱜ ᱠᱚᱨᱮ, ᱟᱨ ᱟᱫᱚᱢ ᱦᱚᱲ ᱫᱚ ᱯᱟᱥᱮᱡ ᱚᱯᱷᱤᱥ ᱠᱚᱨᱮ ᱦᱚᱸᱵᱚᱱ ᱪᱟᱞᱟᱜ ᱠᱟᱱᱟ᱾ ᱤᱥᱚᱨ ᱵᱟᱵᱟ ᱟᱵᱚᱭ ᱜᱚᱲᱚ ᱟᱠᱟᱫ ᱵᱚᱱᱟ᱾ ᱛᱤᱦᱤᱧ ᱚᱠᱟᱴᱟᱜ ᱵᱤᱥᱚᱭ ᱵᱟᱵᱚᱛ ᱨᱮ ᱜᱟᱞᱢᱟᱨᱟᱣ ᱥᱟᱱᱟᱭᱤᱫᱤᱧ ᱠᱟᱱᱟ, ᱥᱮ ᱟᱢ ᱤᱥᱚᱨᱟᱜ ᱠᱟᱛᱷᱟ ᱠᱷᱚᱱ ᱵᱚᱱ ᱪᱮᱫᱟ, ᱚᱱᱟ ᱫᱚ ᱦᱩᱭᱩᱜ ᱠᱟᱱᱟ ᱵᱤᱥᱣᱟᱹᱥ, ᱯᱟᱹᱛᱭᱟᱹᱣ᱾ ᱵᱟᱭᱵᱮᱞ ᱨᱮ ᱯᱟᱥᱮᱡ ᱡᱚᱛᱚ ᱦᱚᱲ ᱜᱮᱵᱚᱱ ᱵᱟᱲᱟᱭᱟ ᱡᱮ ᱵᱤᱥᱣᱟᱹᱥ ᱫᱚ ᱱᱚᱝᱠᱟᱱᱟᱜ ᱢᱤᱫᱴᱮᱡ ᱟᱹᱰᱤ ᱡᱟᱹᱨᱩᱲ ᱟᱨ ᱥᱚᱨᱚᱥ ᱵᱤᱥᱚᱭ ᱠᱟᱱᱟ᱾ ᱚᱱᱮ ᱚᱱᱟ ᱵᱟᱵᱚᱛ ᱨᱮᱫᱚ ᱡᱟᱣ ᱦᱤᱞᱳᱜ ᱦᱚᱸᱵᱚᱱ ᱜᱟᱞᱢᱟᱨᱟᱣ ᱞᱮᱠᱷᱟᱡ ᱯᱟᱥᱮᱡ ᱥᱟᱱᱟᱢᱟᱜ ᱫᱚ ᱵᱟᱵᱚᱱ ᱪᱮᱫ ᱫᱟᱲᱮᱭᱟᱜᱼᱟ᱾ ᱟᱫᱚ ᱫᱮᱞᱟ, ᱛᱮᱦᱮᱧ ᱠᱷᱚᱡ ᱡᱟᱦᱟᱸ ᱛᱤ ᱨᱮᱜᱮ ᱤᱧ ᱠᱩᱨᱩᱢᱩᱴᱩᱭᱟ ᱵᱤᱥᱣᱟᱹᱥ ᱵᱟᱵᱚᱛ ᱨᱮ ᱢᱤᱫ ᱵᱟᱨ ᱠᱟᱛᱷᱟ ᱵᱚᱱ ᱪᱮᱫᱟ ᱟᱨ ᱠᱩᱨᱩᱢᱩᱴᱩᱭᱟᱹᱧ ᱡᱮᱢᱚᱱ ᱤᱥᱚᱨᱟᱜ ᱠᱟᱛᱷᱟ ᱚᱠᱟᱴᱟᱜ ᱮ ᱢᱮᱛᱟ ᱵᱚᱱ ᱠᱟᱱ, ᱚᱱᱟ ᱡᱤᱱᱤᱥ ᱵᱚᱱ ᱵᱟᱰᱟᱭ ᱧᱟᱢ ᱫᱟᱲᱮᱭᱟᱜ ᱟᱨ ᱥᱚᱱᱚᱛ ᱡᱤᱣᱤ ᱨᱮᱭᱟᱜ ᱜᱚᱲᱚ ᱛᱮ ᱵᱩᱡᱷᱟᱹᱣ ᱞᱟᱹᱜᱤᱫ ᱛᱮᱵᱚᱱ ᱠᱩᱨᱩᱢᱩᱴᱩᱭᱟ᱾ ᱟᱫᱚ ᱢᱟᱲᱟᱝ ᱨᱮ ᱵᱤᱥᱣᱟᱹᱥ ᱵᱟᱵᱚᱛ ᱨᱮ ᱥᱮ ᱯᱟᱹᱛᱭᱟᱹᱣ ᱵᱟᱵᱚᱛ ᱨᱮ ᱟᱯᱮᱭᱟᱜ ᱫᱚ ᱪᱮᱫ ᱦᱩᱫᱤᱥ ᱢᱮᱱᱟᱜ ᱛᱟᱯᱮᱭᱟ? ᱡᱟᱦᱟᱸ ᱛᱤᱨᱮᱵᱚᱱ ᱢᱮᱱᱫᱟ ᱵᱤᱥᱣᱟᱹᱥ, ᱡᱟᱦᱟᱸ ᱛᱤᱨᱮᱵᱚᱱ ᱢᱮᱱᱫᱟ, "ᱟᱪᱪᱷᱟ, ᱤᱧ ᱯᱟᱹᱛᱭᱟᱹᱜ ᱠᱟᱱᱟ", ᱟᱫᱚ ᱚᱱᱟ ᱨᱮᱭᱟᱜ ᱡᱩᱫᱤ ᱵᱚᱱ ᱢᱮᱱ ᱞᱮᱠᱷᱟᱱ ᱯᱚᱨᱤᱵᱷᱟᱥᱟ, ᱚᱱᱟ ᱨᱮᱭᱟᱜ ᱰᱮᱯᱷᱤᱱᱮᱥᱚᱱ ᱥᱮ ᱚᱱᱟ ᱨᱮᱭᱟᱜ ᱚᱨᱱᱚᱱ ᱪᱮᱫ ᱠᱟᱱᱟ? ᱚᱱᱚᱨᱚᱢ ᱠᱚ ᱢᱮᱛᱟᱜᱼᱟ ᱥᱮ ᱪᱮᱫ ᱠᱚ ᱢᱮᱛᱟᱜᱼᱟ ᱥᱟᱱᱛᱟᱞᱤ ᱛᱮᱫᱚ? ᱯᱟᱥᱮᱡ ᱵᱚᱱ ᱵᱩᱡᱷᱟᱹᱣᱮᱫ ᱠᱟᱱ ᱜᱮᱭᱟ, ᱯᱚᱨᱤᱵᱷᱟᱥᱟ, ᱰᱮᱯᱷᱤᱱᱮᱥᱚᱱ, ᱯᱟᱹᱛᱭᱟᱹᱣ ᱨᱮᱭᱟᱜ ᱪᱮᱫ ᱠᱟᱱᱟ? ᱯᱟᱥᱮᱡ ᱵᱟᱭᱵᱮᱞ ᱨᱮᱫᱚ ᱤᱧ ᱚᱠᱟᱴᱟᱜ ᱤᱧ ᱵᱩᱡᱷᱟᱹᱣ ᱧᱟᱢ ᱟᱠᱟᱫᱟ, ᱚᱱᱟ ᱫᱚ ᱤᱵᱨᱤ ᱠᱚ ᱞᱟᱹᱜᱤᱫ ᱯᱚᱞ ᱟᱯᱚᱥᱴᱚᱞᱟᱜ ᱥᱮ ᱮᱱᱛᱮ ᱚᱠᱚᱭᱴᱟᱜ ᱚᱞ ᱟᱠᱟᱫ, ᱤᱵᱨᱤ ᱠᱚ ᱞᱟᱹᱜᱤᱫ ᱚᱠᱟᱴᱟᱜ ᱪᱤᱴᱷᱤ ᱠᱟᱱᱟ, ᱚᱞ ᱨᱮᱭᱟᱜ ᱫᱷᱟᱨᱟ ᱛᱮᱫᱚ ᱚᱱᱠᱟ ᱜᱮ ᱵᱟᱰᱟᱭᱚᱜ ᱠᱟᱱᱟ ᱡᱮ ᱯᱚᱞ ᱜᱮ ᱯᱟᱥᱮᱡ ᱚᱞ ᱟᱠᱟᱫ᱾ ᱢᱮᱱᱠᱷᱟᱱ ᱚᱸᱰᱮ ᱫᱚ ᱵᱟᱝ ᱵᱩᱡᱷᱟᱹᱣ ᱧᱟᱢᱚᱜ ᱠᱟᱱᱟ ᱚᱠᱚᱭ ᱚᱞ ᱟᱠᱟᱫᱟ᱾ ᱢᱮᱱᱠᱷᱟᱱ ᱯᱟᱹᱛᱭᱟᱹᱣ ᱵᱟᱵᱚᱛ ᱨᱮ ᱱᱟᱣᱟ ᱱᱤᱭᱚᱢ ᱨᱮᱫᱚ ᱯᱟᱥᱮᱡ ᱤᱵᱨᱤ ᱠᱚ ᱨᱮᱭᱟᱜ ᱪᱤᱴᱷᱤ ᱨᱮ ᱚᱱᱟ ᱨᱮᱭᱟᱜ 11 ᱦᱟᱹᱴᱤᱧ ᱨᱮᱜᱮ ᱵᱤᱥᱣᱟᱹᱥ ᱵᱟᱵᱚᱛ ᱨᱮ ᱯᱟᱹᱛᱭᱟᱹᱣ ᱨᱮᱭᱟᱜ ᱢᱤᱫᱴᱮᱡ ᱯᱩᱨᱟᱹ ᱵᱤᱥᱛᱟᱨ ᱛᱮ, ᱯᱩᱨᱟᱹ ᱟᱹᱰᱤ ᱢᱟᱨᱟᱝ ᱵᱟᱰᱟᱭᱟᱜ ᱵᱚᱱ ᱵᱟᱰᱟᱭ ᱧᱟᱢ ᱮᱫᱟ᱾ ᱟᱫᱚ ᱚᱠᱟᱴᱟᱜ ᱵᱟᱭᱵᱮᱞ ᱨᱮᱭᱟᱜ ᱵᱤᱥᱣᱟᱹᱥ ᱠᱟᱱ ᱥᱮ ᱵᱟᱭᱵᱮᱞ ᱨᱮᱭᱟᱜ ᱯᱟᱹᱛᱭᱟᱹᱣ ᱠᱟᱱ, ᱚᱱᱟ ᱯᱟᱹᱛᱭᱟᱹᱣ ᱵᱟᱰᱟᱭ ᱞᱟᱦᱟᱨᱮ, ᱚᱱᱟ ᱯᱟᱹᱛᱭᱟᱹᱣ ᱵᱟᱵᱚᱛ ᱨᱮ ᱜᱟᱞᱢᱟᱨᱟᱣ ᱞᱟᱦᱟᱨᱮ, ᱜᱟᱞᱢᱟᱨᱟᱣ ᱥᱟᱱᱟᱭᱮᱫᱤᱧ ᱠᱟᱱᱟ ᱡᱮ ᱫᱩᱱᱤᱭᱟᱹ ᱨᱮ, ᱱᱚᱣᱟ ᱥᱚᱝᱥᱟᱨ ᱨᱮ, ᱱᱚᱣᱟ ᱫᱷᱟᱹᱨᱛᱤ ᱨᱮᱭᱟᱜ ᱯᱟᱹᱛᱭᱟᱹᱣ ᱫᱚ, ᱥᱮ ᱫᱷᱟᱹᱨᱛᱤ ᱨᱮ ᱚᱠᱟᱴᱟᱜ ᱯᱟᱹᱛᱭᱟᱹᱣ, ᱚᱠᱟᱴᱟᱜ ᱠᱚ ᱢᱮᱛᱟᱣᱟᱜᱼᱟ, ᱚᱱᱟ ᱫᱚ ᱪᱮᱫ ᱠᱟᱱᱟ, ᱚᱱᱟ ᱵᱟᱵᱚᱛ ᱨᱮ ᱛᱷᱚᱲᱟ ᱜᱟᱱ ᱵᱚᱱ ᱜᱟᱞᱢᱟᱨᱟᱣᱟ᱾ ᱫᱷᱟᱹᱨᱛᱤ ᱞᱮᱠᱟᱛᱮ ᱟᱵᱚᱣᱟᱜ ᱥᱚᱢᱟᱡᱽ, ᱱᱚᱣᱟ ᱥᱚᱝᱥᱟᱨ, ᱱᱚᱣᱟ ᱫᱷᱟᱹᱨᱛᱤ ᱨᱮ ᱦᱚᱲ ᱚᱠᱟᱴᱟᱜ ᱠᱚ ᱢᱮᱱᱮᱫ ᱠᱟᱱ, ᱜᱚᱴᱟ ᱫᱷᱟᱹᱨᱛᱤ ᱨᱮᱭᱟᱜ ᱚᱠᱟᱴᱟᱜ ᱧᱮᱞ ᱨᱮᱭᱟᱜ ᱫᱷᱟᱨᱟ ᱠᱟᱱᱟ ᱯᱟᱹᱛᱭᱟᱹᱣ ᱵᱟᱵᱚᱛ ᱨᱮ, ᱚᱱᱟ ᱪᱮᱫ ᱠᱟᱱᱟ? ᱯᱟᱹᱦᱤᱞ ᱯᱨᱚᱛᱷᱚᱢ ᱨᱮ ᱱᱚᱝᱠᱟᱧ ᱟᱴᱠᱟᱨ ᱧᱟᱢ ᱟᱠᱟᱫᱟ ᱡᱮ ᱚᱱᱟ ᱫᱚᱠᱚ ᱢᱮᱛᱟᱣᱟᱜᱼᱟ, ᱵᱤᱥᱣᱟᱹᱥ ᱫᱚ ᱚᱱᱟ ᱠᱚ ᱢᱮᱛᱟᱣᱟ ᱚᱠᱟᱴᱟᱜ ᱫᱚ ᱟᱱᱫᱷᱟ ᱵᱷᱚᱨᱥᱟ ᱠᱟᱱ᱾ ᱢᱮᱛᱟᱜ ᱢᱮ, ᱚᱱᱠᱟᱱᱟᱜ ᱵᱷᱚᱨᱥᱟ ᱚᱠᱟᱴᱟᱜ ᱨᱮᱫᱚ ᱟᱱᱫᱷᱟ ᱜᱮ ᱠᱚ ᱛᱟᱦᱮᱱ ᱠᱟᱱ, ᱟᱱᱫᱷᱟ ᱛᱟᱦᱮᱱ ᱠᱟᱛᱮ ᱜᱮᱠᱚ ᱵᱷᱚᱨᱥᱟᱜ ᱠᱟᱱᱟ᱾ ᱟᱹᱰᱤ ᱩᱛᱟᱹᱨ ᱦᱚᱲ ᱫᱷᱟᱹᱨᱛᱤ ᱨᱮ ᱵᱤᱥᱣᱟᱹᱥ ᱫᱚ, ᱵᱤᱥᱣᱟᱹᱥ ᱞᱟᱹᱜᱤᱫ ᱛᱮᱫᱚ ᱡᱟᱦᱟᱱᱟᱜ ᱯᱨᱚᱢᱟᱬ ᱫᱚ ᱥᱮ ᱡᱟᱦᱟᱱᱟᱜ ᱚᱱᱟ ᱵᱟᱵᱚᱛ ᱨᱮ ᱛᱚᱨᱠ, ᱚᱱᱟ ᱵᱟᱵᱚᱛ ᱨᱮ, ᱠᱩᱠᱞᱤ ᱫᱚ ᱵᱟᱠᱚ ᱫᱚᱦᱚᱭᱟ ᱟᱨ ᱢᱮᱫ ᱡᱟᱹᱯᱤᱫ ᱠᱟᱛᱮ ᱱᱚᱣᱟ ᱠᱚ ᱢᱟᱱᱟᱣᱮᱫ ᱠᱟᱱᱟ ᱡᱮ ᱦᱮᱸ, ᱚᱱᱠᱟ ᱦᱩᱭ ᱠᱟᱱᱟ ᱟᱨ ᱤᱧ ᱯᱟᱹᱛᱭᱟᱹᱜ ᱠᱟᱱᱟ, ᱚᱱᱟ ᱠᱚ ᱢᱮᱛᱟᱣᱟᱜ ᱠᱟᱱᱟ᱾ ᱡᱮᱥᱮ ᱱᱚᱣᱟ ᱫᱚ ᱱᱚᱝᱠᱟ ᱵᱚᱱ ᱢᱮᱱ ᱫᱟᱲᱮᱭᱟᱜᱼᱟ, ᱮᱠᱮᱱ ᱟᱢ ᱫᱚ ᱦᱩᱫᱤᱥ ᱢᱮᱥᱮ, ᱮᱠᱮᱱ ᱟᱢ ᱫᱚ ᱵᱩᱡᱷᱟᱹᱣ ᱠᱟᱜ ᱢᱮ, ᱚᱱᱠᱟ ᱦᱩᱭ ᱠᱟᱱᱟ, ᱦᱩᱫᱤᱥ ᱨᱮᱭᱟᱜ ᱡᱟᱦᱟᱱ ᱡᱟᱹᱨᱩᱲ ᱫᱚ ᱵᱟᱹᱱᱩᱜᱼᱟ᱾ ᱟᱨ ᱚᱱᱮ ᱚᱱᱟ ᱠᱚ ᱢᱮᱛᱟᱣᱟᱜ ᱠᱟᱱᱟ ᱯᱟᱹᱛᱭᱟᱹᱣ ᱫᱚ᱾ ᱱᱚᱝᱠᱟᱱᱟᱜ ᱯᱟᱹᱛᱭᱟᱹᱣ ᱫᱚ ᱡᱟᱣᱜᱮ ᱢᱤᱫᱴᱮᱡ ᱟᱸᱫᱷᱟ ᱯᱟᱹᱛᱭᱟᱹᱣ ᱠᱟᱱᱟ᱾ ᱱᱚᱝᱠᱟᱱᱟᱜ ᱯᱟᱹᱛᱭᱟᱹᱣ ᱫᱚ ᱟᱫᱚᱢ ᱡᱚᱠᱷᱮᱡ ᱯᱟᱥᱮᱡ ᱯᱚᱨᱚᱢᱯᱚᱨᱟ ᱨᱮ depend ᱠᱟᱱᱟ, ᱚᱠᱟᱴᱟᱜ ᱵᱚᱱ ᱢᱮᱛᱟᱣᱟᱜ ᱠᱟᱱᱟ ᱟᱹᱨᱤᱪᱟᱹᱞᱤ ᱨᱮ ᱯᱟᱥᱮᱡ ᱟᱹᱨᱤᱪᱟᱹᱞᱤ ᱦᱤᱥᱟᱹᱵ ᱛᱮ ᱚᱱᱟ ᱫᱚᱠᱚ ᱯᱟᱹᱛᱭᱟᱹᱣ ᱫᱚᱠᱚ ᱢᱮᱛᱟᱣᱟᱜ ᱠᱟᱱᱟ᱾ ᱥᱮ ᱟᱹᱰᱤ ᱩᱛᱟᱹᱨ ᱚᱱᱠᱟᱱᱟᱜ ᱠᱟᱛᱷᱟ ᱠᱚ ᱫᱚᱦᱚ ᱠᱟᱫᱟ, ᱠᱤᱥᱥᱟᱹ ᱠᱟᱹᱦᱱᱤ ᱨᱮ ᱯᱟᱥᱮᱡ ᱠᱚ ᱟᱸᱡᱚᱢ ᱠᱟᱫᱟ, ᱚᱱᱟ ᱞᱮᱠᱟᱛᱮ ᱚᱱᱟ ᱫᱚᱠᱚ ᱢᱮᱛᱟᱣᱟᱜ ᱠᱟᱱᱟ, ᱦᱮᱸ, ᱯᱟᱹᱛᱭᱟᱹᱣ ᱫᱚ ᱱᱚᱣᱟ ᱠᱟᱱᱟ, ᱟᱱᱫᱷᱟ ᱵᱷᱚᱨᱥᱟ᱾ ᱫᱚᱥᱟᱨ ᱡᱤᱱᱤᱥ, ᱚᱠᱟᱴᱟᱜ ᱫᱷᱟᱹᱨᱛᱤ ᱨᱮᱭᱟᱜ ᱯᱟᱹᱛᱭᱟᱹᱣ ᱠᱟᱱ, ᱫᱷᱟᱹᱨᱛᱤ ᱨᱮ ᱚᱠᱟᱴᱟᱜ ᱯᱟᱹᱛᱭᱟᱹᱣ ᱠᱚ ᱢᱮᱛᱟᱣᱟᱜ ᱠᱟᱱ, ᱚᱱᱟ ᱫᱚ ᱠᱚ ᱢᱮᱛᱟᱣᱟᱜ ᱠᱟᱱᱟ, ᱟᱢ ᱡᱩᱫᱤ ᱟᱸᱥ ᱫᱚᱦᱚᱭᱮᱫ ᱠᱟᱱ ᱦᱚᱲ ᱞᱮᱠᱟᱢ ᱢᱮᱱᱟᱢ ᱠᱷᱟᱱ, ᱢᱮᱛᱟᱜ ᱢᱮ ᱢᱤᱫᱴᱮᱡ ᱟᱥᱟᱣᱟᱫᱤ ᱦᱚᱲ ᱠᱟᱱ ᱠᱷᱟᱡ ᱮᱢ, ᱡᱟᱦᱟᱱ ᱡᱤᱱᱤᱥ ᱨᱮᱜᱮ ᱡᱩᱫᱤ ᱟᱢᱟᱜ ᱢᱤᱫᱴᱮᱡ positive thinking ᱢᱮᱱᱟᱜ ᱛᱟᱢᱟ, ᱡᱟᱦᱟᱱ ᱡᱤᱱᱤᱥ ᱞᱟᱹᱜᱤᱫ ᱛᱮ ᱟᱢ ᱫᱚ ᱢᱤᱫᱴᱮᱡ ᱵᱷᱟᱹᱜᱤᱭᱟᱜ ᱜᱮᱢ ᱦᱩᱫᱤᱥ ᱫᱟᱲᱮᱭᱟᱜ ᱠᱟᱱ ᱠᱷᱟᱡ, ᱛᱚᱵᱮ ᱚᱱᱮ ᱚᱱᱟ ᱜᱮ ᱯᱟᱹᱛᱭᱟᱹᱣ ᱠᱟᱱᱟ᱾ Positive thinking᱾ ᱚᱱᱟ ᱟᱞᱚᱢ ᱦᱩᱫᱤᱥᱟ ᱥᱮ ᱡᱮ ᱵᱟᱹᱲᱤᱡᱚᱜᱼᱟ, ᱚᱱᱟ ᱟᱞᱚᱢ ᱦᱩᱫᱤᱥᱟ ᱥᱮ ᱡᱮ ᱮᱢ ᱨᱩᱣᱟᱹᱜᱼᱟ, ᱥᱮ ᱚᱱᱟ ᱟᱞᱚᱢ ᱦᱩᱫᱤᱥᱟ ᱥᱮ ᱡᱮ ᱡᱟᱦᱟᱱᱟᱜ ᱞᱩᱠᱥᱟᱱ ᱦᱩᱭᱩᱜ ᱛᱟᱢᱟ᱾ ᱡᱩᱫᱤ ᱟᱢ ᱡᱟᱣᱜᱮ positive ᱮᱢ ᱦᱩᱫᱤᱥ ᱫᱟᱲᱮᱭᱟᱜ ᱠᱟᱱ ᱠᱷᱟᱡ, ᱢᱮᱛᱟᱜ ᱢᱮ ᱟᱥᱟᱵᱟᱫᱤ ᱥᱳᱪ, ᱢᱮᱛᱟᱜ ᱢᱮ ᱟᱸᱥ ᱨᱮᱭᱟᱜ ᱡᱟᱣᱜᱮ ᱦᱩᱫᱤᱥᱮᱢ ᱫᱚᱦᱚ ᱫᱟᱲᱮᱭᱟᱜ ᱠᱟᱱ ᱠᱷᱟᱡ, ᱛᱚᱵᱮ ᱚᱱᱟ ᱠᱚ ᱢᱮᱛᱟᱣᱟᱜ ᱠᱟᱱᱟ ᱯᱟᱹᱛᱭᱟᱹᱣ ᱫᱚ᱾ ᱱᱚᱣᱟ ᱫᱷᱟᱹᱨᱛᱤ ᱫᱚ ᱪᱮᱫ ᱮ ᱢᱮᱱᱮᱫ ᱠᱟᱱᱟ? ᱯᱟᱹᱛᱭᱟᱹᱣ ᱫᱚᱦᱚ ᱨᱮᱭᱟᱜ ᱢᱟᱱᱮ ᱫᱚ ᱠᱟᱱᱟ ᱵᱷᱟᱹᱜᱤᱭᱟᱜ ᱦᱩᱫᱤᱥ ᱫᱚᱦᱚᱭ᱾ ᱟᱨ ᱵᱷᱟᱹᱜᱤᱭᱟᱜ ᱦᱩᱫᱤᱥ ᱢᱮ ᱟᱨ ᱡᱟᱦᱟᱱ ᱡᱤᱱᱤᱥ ᱨᱮᱜᱮ ᱢᱤᱫᱴᱮᱡ ᱟᱸᱥ ᱫᱚ ᱫᱚᱦᱚᱭ ᱢᱮ, ᱩᱢᱢᱤᱫ ᱫᱚ ᱫᱚᱦᱚᱭ ᱛᱟᱢ᱾ ᱟᱞᱚᱢ ᱪᱤᱱᱛᱟᱹᱭᱟ ᱥᱮ, ᱥᱟᱱᱟᱢᱟᱜ ᱜᱮ ᱴᱷᱤᱠ ᱜᱮ ᱦᱩᱭᱩᱜᱼᱟ᱾ ᱟᱞᱚᱢ ᱪᱤᱱᱛᱟᱹᱭᱟ, ᱟᱞᱚᱢ ᱪᱤᱱᱛᱟᱹᱭᱟ, ᱡᱚᱛᱚᱣᱟᱜ ᱜᱮ ᱢᱚᱡᱽ ᱜᱮ ᱦᱩᱭᱩᱜᱼᱟ᱾ ᱟᱨ ᱚᱱᱮ ᱚᱱᱟ ᱠᱚ ᱢᱮᱛᱟᱣᱟᱜ ᱠᱟᱱᱟ ᱯᱟᱹᱛᱭᱟᱹᱣ ᱫᱚ᱾ ᱫᱷᱟᱹᱨᱛᱤ ᱞᱮᱠᱟᱱᱟᱜ ᱦᱤᱥᱟᱹᱵ ᱛᱮᱵᱚᱱ ᱜᱟᱞᱢᱟᱨᱟᱜ ᱠᱟᱱᱟ᱾ ᱱᱚᱣᱟ ᱫᱚ ᱢᱤᱫᱴᱮᱱ ᱱᱚᱝᱠᱟᱱᱟᱜ ᱢᱟᱱᱥᱤᱠ ᱫᱚᱥᱟ ᱠᱟᱱᱟ, ᱵᱚᱞᱮ ᱵᱩᱫᱷ ᱟᱹᱠᱤᱞ ᱨᱮᱭᱟᱜ ᱢᱤᱫᱴᱮᱱ ᱱᱚᱝᱠᱟᱱᱟᱜ ᱫᱚᱥᱟ ᱠᱟᱱᱟ, ᱚᱠᱟᱴᱟᱜ ᱫᱚᱠᱚ ᱢᱮᱛᱟᱣᱟᱜ ᱠᱟᱱᱟ, ᱱᱚᱣᱟ ᱫᱚ belief ᱠᱟᱱᱟ, ᱱᱚᱣᱟ ᱫᱚ faith ᱠᱟᱱᱟ, ᱱᱚᱣᱟ ᱫᱚ ᱵᱤᱥᱣᱟᱹᱥ ᱠᱟᱱᱟ᱾ ᱢᱮᱱᱠᱷᱟᱱ ᱱᱚᱝᱠᱟᱱᱟᱜ ᱦᱩᱫᱤᱥ ᱨᱮ ᱡᱮ ᱡᱟᱦᱟᱱᱟᱜ ᱜᱮ ᱦᱩᱭᱩᱜᱼᱟ, ᱴᱷᱤᱠ ᱜᱮ ᱦᱩᱭᱩᱜᱼᱟ, ᱟᱞᱚᱢ ᱵᱷᱟᱵᱽᱱᱟ, ᱟᱞᱚᱢ ᱪᱤᱱᱛᱟᱹᱭᱟ᱾ ᱱᱚᱝᱠᱟᱱᱟᱜ ᱠᱟᱛᱷᱟ ᱨᱮ, ᱱᱚᱝᱠᱟᱱᱟᱜ ᱦᱩᱫᱤᱥ ᱨᱮ ᱯᱟᱥᱮᱡ ᱤᱥᱥᱚᱨ ᱫᱚ ᱵᱟᱹᱱᱩᱭᱟ᱾ ᱤᱥᱥᱚᱨᱟᱜ ᱥᱟᱹᱨᱤᱭᱟᱜ ᱫᱚ ᱚᱸᱰᱮ ᱫᱚ ᱵᱟᱢ ᱧᱮᱞ ᱧᱟᱢ ᱫᱟᱲᱮᱭᱟᱜᱼᱟ᱾ ᱟᱨ ᱱᱚᱣᱟ ᱫᱚ ᱤᱥᱥᱚᱨᱟᱜ ᱠᱟᱛᱷᱟ ᱨᱮᱭᱟᱜ ᱨᱮᱦᱮᱫ ᱞᱮᱠᱟ ᱛᱮᱫᱚ ᱵᱟᱝ ᱦᱩᱭᱩᱜ ᱠᱟᱱᱟ, ᱤᱥᱥᱚᱨᱟᱜ ᱠᱟᱛᱷᱟ ᱟᱫᱷᱟᱨᱤᱛ ᱫᱚ ᱵᱟᱝ ᱦᱩᱭᱩᱜ ᱠᱟᱱᱟ᱾ ᱛᱮᱥᱟᱨᱟᱜ, ᱚᱠᱟᱴᱟᱜ ᱵᱤᱥᱣᱟᱹᱥ ᱵᱟᱨᱮᱛᱮ ᱱᱚᱣᱟ ᱫᱷᱟᱹᱨᱛᱤ ᱨᱮᱱ ᱦᱚᱲ ᱠᱚ ᱢᱮᱱᱟ, ᱥᱮ ᱫᱷᱟᱹᱨᱛᱤ ᱨᱮ ᱚᱠᱟᱴᱟᱜ ᱠᱚ ᱢᱮᱛᱟᱣᱟᱜ ᱠᱟᱱᱟ ᱡᱮ ᱱᱚᱣᱟ ᱠᱟᱱ ᱜᱮᱭᱟ ᱵᱤᱥᱣᱟᱹᱥ, ᱥᱮ ᱱᱚᱣᱟ ᱠᱟᱱ ᱜᱮᱭᱟ ᱡᱚ ᱯᱟᱹᱛᱭᱟᱹᱣ ᱫᱚ, ᱚᱱᱟ ᱫᱚ ᱠᱟᱱᱟ ᱥᱮᱞᱯᱷ ᱠᱚᱱᱯᱷᱤᱰᱮᱱᱥ᱾ ᱢᱮᱛᱟᱜ ᱢᱮ, ᱟᱯᱱᱟᱨ ᱨᱮ ᱵᱤᱥᱣᱟᱹᱥᱚᱜ, ᱟᱯᱱᱟᱨ ᱨᱮ ᱵᱷᱚᱨᱥᱟ ᱫᱚᱦᱚᱭ᱾ ᱛᱮᱦᱮᱧ ᱚᱠᱟᱴᱟᱜ ᱟᱫᱷᱩᱱᱤᱠ ᱫᱩᱱᱤᱭᱟᱹ ᱠᱟᱱᱟ, ᱟᱫᱷᱩᱱᱤᱠ ᱡᱟᱢᱟᱱᱟ ᱠᱟᱱᱟ, ᱢᱚᱰᱟᱨᱱ ᱥᱚᱝᱥᱟᱨ ᱠᱟᱱᱟ, ᱛᱮᱦᱮᱧᱟᱜ ᱡᱩᱜᱽ ᱨᱮ, ᱛᱮᱦᱮᱧ ᱚᱠᱟᱴᱟᱜ ᱫᱚᱥᱟ ᱢᱮᱱᱟᱜᱼᱟ ᱫᱷᱟᱹᱨᱛᱤ ᱨᱮᱭᱟᱜ, ᱚᱱᱟ ᱫᱷᱟᱹᱨᱛᱤ ᱨᱮᱫᱚ ᱵᱤᱥᱣᱟᱹᱥ ᱫᱚ ᱪᱮᱫ ᱠᱚ ᱢᱮᱛᱟᱣᱟᱜ ᱠᱟᱱᱟ? ᱟᱢ ᱡᱩᱫᱤ ᱟᱯᱱᱟᱨ ᱨᱮᱢ ᱵᱷᱚᱨᱥᱟᱜ ᱠᱟᱱ ᱠᱷᱟᱱ, ᱛᱚᱵᱮ ᱫᱚ ᱟᱢ ᱴᱷᱮᱱ ᱫᱚ ᱯᱟᱹᱛᱭᱟᱹᱣ ᱢᱮᱱᱟᱜ ᱛᱟᱢ ᱜᱮᱭᱟ᱾ ᱟᱢ ᱚᱱᱟ ᱫᱚ ᱯᱟᱹᱛᱭᱟᱹᱣ ᱠᱟᱱ ᱛᱟᱢᱟ, ᱚᱱᱟ ᱫᱚ ᱵᱤᱥᱣᱟᱹᱥ ᱠᱟᱱ ᱛᱟᱢᱟ᱾ ᱟᱨ ᱚᱱᱟ ᱤᱭᱟᱹᱛᱮ ᱠᱚ ᱨᱚᱲᱟ, "Believe in yourself." ᱟᱢ ᱨᱮ ᱵᱷᱚᱨᱥᱟᱜ ᱢᱮ, ᱟᱯᱱᱟᱨ ᱨᱮ ᱵᱷᱚᱨᱥᱟᱜ ᱢᱮ, ᱟᱢᱮᱢ ᱪᱤᱠᱟ ᱫᱟᱲᱮᱭᱟᱜᱼᱟ᱾ ᱟᱨ ᱚᱱᱟ ᱠᱚ ᱢᱮᱛᱟᱣᱟᱜ ᱠᱟᱱᱟ ᱡᱮ ᱵᱤᱥᱣᱟᱹᱥ ᱠᱟᱱᱟ᱾ ᱢᱮᱱ ᱨᱮᱭᱟᱜ ᱢᱟᱱᱮ ᱫᱚ ᱱᱤᱭᱟᱹ ᱠᱟᱱᱟ ᱡᱮ ᱟᱢ ᱫᱚ ᱟᱢᱟᱜ ᱚᱠᱟᱴᱟᱜ ᱫᱟᱲᱮ ᱢᱮᱱᱟᱜ ᱛᱟᱢᱟ ᱛᱚ, ᱚᱱᱟ ᱨᱮ ᱵᱷᱚᱨᱥᱟᱜ ᱢᱮ᱾ ᱢᱮᱱ ᱨᱮᱭᱟᱜ ᱢᱟᱱᱮ ᱱᱚᱣᱟ ᱠᱟᱱᱟ, ᱟᱢ ᱴᱷᱮᱱ ᱚᱠᱟᱴᱟᱜ ᱥᱤᱠᱷᱱᱟᱹᱛ ᱢᱮᱱᱟᱜ ᱛᱚ, ᱮᱰᱩᱠᱮᱥᱚᱱ ᱢᱮᱱᱟᱜ ᱛᱟᱢᱟ, ᱥᱤᱠᱪᱷᱟ ᱢᱮᱱᱟᱜ ᱛᱟᱢᱟ, ᱚᱱᱟ ᱨᱮ ᱵᱷᱚᱨᱥᱟᱜ ᱢᱮ᱾ ᱥᱮ ᱟᱢ ᱟᱲᱮ ᱯᱟᱥᱮ ᱨᱮ ᱚᱠᱟ ᱠᱚ, ᱨᱤᱥᱳᱨᱥᱮᱥ ᱢᱮᱱᱟᱜᱼᱟ, ᱥᱟᱫᱷᱚᱱ ᱠᱚ ᱢᱮᱱᱟᱜᱼᱟ, ᱚᱠᱟᱴᱟᱜ ᱦᱚᱛᱮᱛᱮ ᱟᱢ ᱫᱚ ᱡᱟᱦᱟᱱᱟᱜ ᱮᱢ ᱪᱤᱠᱟ ᱫᱟᱲᱮᱭᱟᱜᱼᱟ, ᱡᱟᱦᱟᱱ ᱡᱤᱱᱤᱥ ᱜᱮ ᱟᱢ ᱴᱷᱮᱱ ᱦᱮᱱᱟᱜᱼᱟ, ᱚᱱᱟ ᱨᱮ ᱵᱷᱚᱨᱥᱟᱜ ᱢᱮᱥᱮ᱾ ᱟᱨ ᱚᱱᱟ ᱠᱚ ᱢᱮᱛᱟᱣᱟᱜ ᱠᱟᱱᱟ, ᱱᱚᱣᱟ ᱠᱟᱱ ᱜᱮᱭᱟ ᱵᱤᱞᱤᱯᱷ ᱫᱚ, ᱱᱚᱣᱟ ᱠᱟᱱ ᱜᱮᱭᱟ ᱵᱷᱚᱨᱥᱟ ᱫᱚ᱾ ᱟᱨ ᱢᱤᱫ ᱞᱮᱠᱟᱱ ᱛᱮ ᱦᱚᱲ ᱠᱚ ᱦᱩᱫᱤᱥ ᱫᱟ ᱡᱮ ᱱᱚᱣᱟ ᱠᱚ ᱢᱮᱛᱟᱣᱟᱜ ᱠᱟᱱᱟ ᱵᱤᱥᱣᱟᱹᱥ᱾ ᱟᱨ ᱚᱱᱟ ᱫᱚ ᱦᱩᱭᱩᱜᱚᱜ ᱠᱟᱱᱟ ᱫᱷᱚᱨᱚᱢ ᱨᱮᱱᱟᱜ ᱠᱟᱹᱢᱤ ᱠᱚ᱾ ᱡᱟᱦᱟᱱᱟᱜ ᱜᱮ ᱫᱷᱚᱨᱚᱢ ᱨᱮᱱᱟᱜ ᱟᱹᱨᱤᱪᱟᱹᱞᱤ ᱥᱮ ᱠᱟᱹᱢᱤ ᱠᱚᱢ ᱯᱩᱨᱟᱹᱣ ᱟᱠᱟᱫ ᱠᱷᱟᱡ, ᱛᱚᱵᱮ ᱫᱚ ᱚᱱᱟ ᱫᱚ ᱵᱤᱥᱣᱟᱹᱥ ᱠᱟᱱᱟ᱾ ᱟᱢ ᱫᱚ ᱵᱤᱥᱣᱟᱹᱥᱚᱜ ᱢᱮ᱾ ᱮᱱᱛᱮ ᱟᱢ ᱫᱚ ᱱᱚᱣᱟᱢ ᱪᱤᱠᱟᱹᱣ ᱠᱟᱫᱟ, ᱱᱚᱣᱟ ᱛᱟᱭᱚᱢ ᱦᱟᱱᱟᱢ ᱪᱤᱠᱟᱹᱣ ᱠᱟᱫᱟ, ᱟᱨ ᱱᱤᱭᱟᱹ ᱛᱟᱭᱚᱢ ᱛᱮᱥᱟᱨᱟᱜ ᱦᱚᱸᱢ ᱯᱩᱨᱟᱹᱣ ᱠᱟᱫᱟ᱾ ᱫᱷᱚᱨᱚᱢ ᱨᱮᱱᱟᱜ ᱚᱠᱟᱴᱟᱜ ᱠᱟᱨᱢ ᱠᱟᱱᱰ ᱠᱟᱱ, ᱫᱷᱚᱨᱚᱢ ᱨᱮᱱᱟᱜ ᱚᱠᱟ ᱠᱚ ᱠᱟᱹᱢᱤ ᱯᱩᱨᱟᱹᱣ ᱡᱤᱱᱤᱥ ᱠᱚ ᱠᱟᱱᱟ, ᱚᱱᱟ ᱮᱢ ᱠᱟᱹᱢᱤ ᱯᱩᱨᱟᱹᱣ ᱟᱠᱟᱫ ᱠᱷᱟᱡ, ᱛᱚᱵᱮ ᱫᱚ ᱚᱱᱟ ᱫᱚ ᱵᱤᱥᱣᱟᱹᱥ ᱠᱚ ᱢᱮᱛᱟᱣᱟᱜ ᱠᱟᱱᱟ᱾ ᱚᱱᱟ ᱫᱚ ᱯᱟᱹᱛᱭᱟᱹᱣ ᱨᱮᱭᱟᱜ ᱯᱚᱨᱤᱵᱷᱟᱥᱟ ᱠᱚ ᱞᱟᱹᱭᱮᱫ ᱠᱟᱱᱟ᱾ ᱢᱮᱱᱠᱷᱟᱱ ᱟᱵᱚ ᱵᱚᱱ ᱵᱟᱲᱟᱭ ᱜᱮᱭᱟ, ᱱᱚᱣᱟ ᱫᱤᱥᱚᱢ ᱨᱮ ᱡᱩᱫᱟᱹ ᱡᱩᱫᱟᱹ ᱫᱷᱚᱨᱚᱢ ᱢᱮᱱᱟᱜ ᱛᱟᱵᱚᱱᱟ᱾ ᱟᱨ ᱚᱱᱠᱟ ᱞᱮᱠᱟᱛᱮ ᱡᱚᱛᱚ ᱫᱷᱚᱨᱚᱢ ᱨᱮ ᱟᱭᱢᱟ ᱨᱚᱠᱚᱢᱟᱜ culture ᱢᱮᱱᱟᱜ ᱛᱟᱵᱚᱱᱟ, ᱥᱚᱝᱥᱠᱨᱤᱛᱤ ᱢᱮᱱᱟᱜ ᱛᱟᱵᱚᱱᱟ᱾ ᱟᱨ ᱡᱚᱛᱚ culture ᱨᱮ, ᱥᱟᱱᱟᱢ ᱥᱚᱝᱥᱠᱨᱤᱛᱤ ᱨᱮᱫᱚ ᱵᱤᱥᱣᱟᱹᱥ ᱨᱮᱭᱟᱜ ᱚᱠᱟᱴᱟᱜ ᱢᱟᱱᱮ ᱠᱟᱱᱟ, ᱚᱱᱟ ᱫᱚ ᱡᱟᱫᱟᱛᱟᱨ ᱱᱚᱝᱠᱟ ᱜᱮ ᱦᱮᱱᱟᱜᱼᱟ, ᱠᱟᱨᱚᱢ ᱮᱢ ᱪᱤᱠᱟ ᱞᱮᱠᱷᱟᱡ, ᱠᱟᱹᱢᱤᱭᱮᱢ ᱯᱩᱨᱟᱹᱣ ᱞᱮᱠᱷᱟᱡ, ᱥᱮ ᱟᱹᱨᱤᱪᱟᱹᱞᱤᱭᱮᱢ ᱯᱩᱨᱟᱹᱣ ᱞᱮᱠᱷᱟᱡ, ᱥᱮ ᱡᱟᱦᱟᱸᱭ ᱴᱷᱮᱢ ᱰᱚᱵᱚᱜ ᱟᱭ ᱠᱷᱟᱡ, ᱛᱚᱵᱮ ᱫᱚ ᱟᱢ ᱫᱚ ᱥᱟᱱᱟᱢᱟᱜ ᱮᱢ ᱯᱩᱨᱟᱹᱣ ᱠᱟᱫᱟ ᱛᱚ, ᱱᱚᱣᱟ ᱠᱚᱢ ᱠᱟᱹᱢᱤ ᱯᱩᱨᱟᱹᱣ ᱠᱟᱫᱟᱢ ᱛᱚ, ᱟᱨ ᱰᱚᱵᱚᱜ ᱦᱚᱸᱢ ᱰᱚᱵᱚᱜ ᱠᱟᱣᱫᱮᱭᱟ ᱛᱚ, ᱚᱱᱟ ᱤᱭᱟᱹᱛᱮ ᱟᱢ ᱨᱮᱫᱚ ᱚᱱᱟ ᱯᱟᱹᱛᱭᱟᱹᱣ ᱫᱚ ᱢᱮᱱᱟᱜᱼᱟ, ᱟᱨ ᱚᱱᱟ ᱠᱟᱱ ᱜᱮᱭᱟ ᱯᱟᱹᱛᱭᱟᱹᱣ ᱫᱚ᱾ ᱢᱤᱫ ᱨᱚᱠᱚᱢ ᱛᱮ ᱱᱚᱣᱟ ᱯᱟᱹᱛᱭᱟᱹᱣ ᱫᱚ ᱱᱚᱣᱟᱭ ᱥᱚᱫᱚᱨ ᱫᱟ ᱡᱮ ᱵᱟᱦᱨᱮ ᱥᱮᱫ ᱞᱮᱠᱟᱛᱮ, ᱚᱠᱟᱴᱮᱡ ᱚᱱᱛᱚᱨ ᱨᱮᱭᱟᱜ ᱠᱟᱹᱢᱤ ᱫᱚ ᱵᱟᱹᱱᱩᱜᱼᱟ, ᱵᱟᱦᱨᱮ ᱥᱮᱫ ᱞᱮᱠᱟᱛᱮ ᱡᱟᱦᱟᱱᱟᱜ ᱜᱮᱢ ᱠᱟᱹᱢᱤ ᱯᱩᱨᱟᱹᱣ ᱞᱮᱠᱷᱟᱱ, ᱟᱢ ᱫᱚ ᱟᱢ ᱴᱷᱮᱡ ᱫᱚ ᱵᱤᱥᱣᱟᱹᱥ ᱫᱚ ᱢᱮᱱᱟᱜᱼᱟ᱾ ᱟᱨ ᱱᱚᱣᱟ ᱠᱚ ᱡᱤᱱᱤᱥ ᱫᱚ ᱵᱷᱤᱛᱨᱤ ᱚᱱᱛᱚᱨ ᱨᱮᱭᱟᱜ transformation ᱫᱚ ᱵᱟᱭ ᱟᱹᱜᱩᱭᱮᱫᱟ᱾ ᱵᱟᱦᱨᱮ ᱨᱮ ᱡᱟᱦᱟᱱᱟᱜ ᱵᱚᱱ ᱪᱤᱠᱟᱭᱮᱫ ᱠᱟᱱ, ᱥᱮ ᱫᱷᱟᱹᱨᱛᱤ ᱨᱮᱱ ᱦᱚᱲ ᱱᱚᱣᱟ ᱠᱚ ᱪᱤᱠᱟᱭᱮᱫᱟ ᱟᱨ ᱠᱚ ᱢᱮᱱᱚᱜᱚᱜ ᱠᱟᱱᱟ ᱡᱮ ᱟᱞᱮ ᱴᱷᱮᱡ ᱫᱚ ᱵᱤᱥᱣᱟᱹᱥ ᱦᱮᱱᱟᱜᱼᱟ, ᱟᱞᱮ ᱫᱚᱞᱮ ᱯᱟᱹᱛᱭᱟᱹᱜ ᱠᱟᱱᱟ, actual ᱨᱮ ᱥᱟᱪᱟᱭ ᱫᱚ ᱱᱚᱣᱟ ᱠᱟᱱᱟ, ᱥᱟᱹᱨᱤᱭᱟᱜ ᱫᱚ ᱱᱚᱣᱟ ᱠᱟᱱᱟ, ᱱᱚᱣᱟ ᱠᱚ ᱥᱟᱱᱟᱢ ᱡᱤᱱᱤᱥ ᱚᱠᱟᱴᱟᱜ ᱵᱚᱱ ᱟᱸᱡᱚᱢ ᱠᱮᱫ, ᱫᱷᱟᱹᱨᱛᱤ ᱨᱮᱭᱟᱜ ᱵᱤᱥᱣᱟᱹᱥ ᱨᱮᱭᱟᱜ ᱦᱩᱫᱤᱥ ᱡᱚᱝ, ᱚᱱᱟ ᱛᱮᱫᱚ ᱦᱨᱤᱫᱚᱭ, heart, ᱚᱱᱛᱚᱨ ᱨᱮᱭᱟᱜ ᱵᱟᱫᱞᱟᱣ, ᱚᱱᱛᱚᱨ ᱨᱮᱭᱟᱜ ᱵᱚᱫᱚᱞᱟᱜ ᱫᱚ ᱵᱟᱝ ᱦᱩᱭᱩᱜᱚᱜ ᱠᱟᱱᱟ᱾ ᱵᱟᱭᱵᱮᱞ ᱪᱮᱫ ᱢᱮᱛᱟ ᱵᱚᱱ ᱠᱟᱱᱟ? ᱵᱟᱭᱵᱮᱞ ᱞᱮᱠᱟᱛᱮ, ᱵᱟᱭᱵᱮᱞ ᱚᱠᱟᱴᱟᱜ ᱠᱟᱛᱷᱟ ᱟᱵᱚᱭ ᱢᱮᱛᱟ ᱵᱚᱱ ᱠᱟᱱ, ᱚᱱᱟ ᱞᱮᱠᱟᱛᱮ ᱵᱤᱥᱣᱟᱹᱥ ᱫᱚ ᱪᱮᱫ ᱠᱟᱱᱟ? ᱱᱚᱰᱮ ᱵᱚᱱ ᱯᱟᱲᱦᱟᱣᱟ ᱟᱨ ᱵᱚᱱ ᱠᱩᱨᱩᱢᱩᱴᱩᱭᱟ ᱵᱩᱡᱷᱟᱹᱣ ᱞᱟᱹᱜᱤᱫ᱾ ᱤᱵᱨᱤ ᱠᱚ ᱨᱮᱭᱟᱜ ᱪᱤᱴᱷᱤ, ᱚᱱᱟ ᱨᱮᱭᱟᱜ 11 ᱦᱟᱹᱴᱤᱧ ᱟᱨ ᱚᱱᱟ ᱨᱮᱭᱟᱜ ᱯᱟᱹᱦᱤᱞ ᱠᱟᱹᱞᱤ ᱠᱷᱚᱡ 3 ᱠᱟᱹᱞᱤ ᱦᱟᱹᱵᱤᱡ ᱢᱮᱱᱮᱫ ᱠᱟᱱᱟ, ᱚᱠᱟᱴᱟᱜ ᱧᱟᱢᱟ ᱢᱮᱱᱛᱮ ᱵᱚᱱ ᱟᱸᱥ ᱟᱠᱟᱱ, ᱚᱱᱟ ᱫᱚᱵᱚᱱ ᱧᱟᱢ ᱜᱮᱭᱟ᱾ ᱟᱨ ᱚᱱᱟ ᱨᱮᱭᱟᱜ ᱠᱷᱟᱹᱴᱤ ᱛᱮᱫ ᱫᱚ ᱦᱩᱭᱩᱜ ᱠᱟᱱᱟ ᱯᱟᱹᱛᱭᱟᱹᱣ᱾ ᱟᱨ ᱚᱱᱟ ᱯᱟᱹᱛᱭᱟᱹᱣ ᱦᱚᱛᱮ ᱛᱮ ᱯᱩᱨᱟᱹᱯᱩᱨᱤ ᱵᱚᱱ ᱵᱩᱡᱷᱟᱹᱣ ᱫᱟᱲᱮᱭᱟᱜᱼᱟ ᱡᱮ ᱚᱠᱟᱴᱟᱜ ᱵᱟᱵᱚᱱ ᱧᱮᱞ ᱧᱟᱢᱮᱫ ᱠᱟᱱ, ᱚᱱᱟ ᱫᱚ ᱥᱟᱹᱨᱤ ᱜᱮ ᱢᱮᱱᱟᱜ ᱜᱮᱭᱟ ᱢᱮᱱᱛᱮ᱾ ᱵᱤᱥᱣᱟᱹᱥ ᱤᱭᱟᱹ ᱛᱮᱜᱮ ᱟᱵᱚᱨᱮᱱ ᱦᱟᱯᱲᱟᱢ ᱠᱚᱫᱚ ᱤᱥᱥᱚᱨᱟᱜ ᱥᱟᱨᱦᱟᱣ ᱠᱚ ᱧᱟᱢ ᱞᱮᱫᱟ᱾ ᱟᱨ ᱵᱤᱥᱣᱟᱹᱥ ᱦᱚᱛᱮ ᱛᱮᱜᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱤᱥᱥᱚᱨᱟᱜ ᱢᱚᱪᱟ ᱨᱮᱭᱟᱜ ᱠᱟᱛᱷᱟ ᱛᱮ ᱱᱚᱣᱟ ᱫᱷᱟᱹᱨᱛᱤ ᱫᱚ ᱥᱤᱨᱡᱟᱹᱣ ᱞᱮᱱᱟ, ᱚᱱᱟᱛᱮ ᱵᱩᱡᱷᱟᱹᱜ ᱠᱟᱱᱟ, ᱟᱵᱚ ᱚᱠᱟᱴᱟᱜ ᱵᱚᱱ ᱧᱮᱞ ᱧᱟᱢᱮᱫ ᱠᱟᱱ, ᱚᱱᱟ ᱫᱚ ᱡᱟᱦᱟᱱ ᱧᱮᱞᱟᱜ ᱡᱤᱱᱤᱥ ᱠᱷᱚᱱ ᱫᱚ ᱵᱟᱝ ᱥᱤᱨᱡᱟᱹᱣ ᱟᱠᱟᱱᱟ᱾ ᱱᱚᱣᱟ ᱠᱟᱛᱷᱟ ᱨᱮᱵᱚᱱ ᱦᱤᱡᱩᱜᱼᱟ ᱱᱟᱦᱟᱜ ᱟᱨ ᱵᱚᱱ ᱪᱮᱫᱟ᱾ ᱵᱤᱥᱣᱟᱹᱥ ᱫᱚ ᱪᱮᱫ ᱠᱟᱱᱟ? ᱫᱷᱟᱹᱨᱛᱤ ᱚᱠᱟᱴᱟᱜ ᱦᱩᱫᱤᱥ ᱠᱚ ᱢᱮᱛᱟᱣᱟᱜ ᱠᱟᱱᱟ, ᱵᱤᱥᱣᱟᱹᱥ ᱠᱟᱱᱟ, ᱚᱱᱟ ᱵᱚᱱ ᱧᱮᱞ ᱠᱮᱫᱟ᱾ ᱢᱮᱱᱠᱷᱟᱱ ᱵᱟᱭᱵᱮᱞ ᱨᱮᱱᱟᱜ ᱵᱤᱥᱣᱟᱹᱥ ᱫᱚ ᱪᱮᱫ ᱠᱟᱱᱟ? ᱵᱟᱭᱵᱮᱞ ᱱᱚᱣᱟ ᱵᱤᱥᱣᱟᱹᱥ ᱵᱟᱵᱚᱛ ᱨᱮ ᱪᱮᱫ ᱮ ᱢᱮᱛᱟ ᱵᱚᱱ ᱠᱟᱱᱟ? ᱵᱤᱥᱣᱟᱹᱥ ᱫᱚ ᱵᱟᱭᱵᱮᱞ ᱞᱮᱠᱟᱛᱮ ᱚᱠᱟᱴᱟᱜ ᱤᱥᱥᱚᱨᱟᱜ ᱢᱚᱱᱮ ᱡᱚᱝ ᱦᱮᱱᱟᱜ, ᱚᱠᱟᱴᱟᱜ ᱤᱥᱥᱚᱨ ᱚᱠᱟᱴᱟᱜ ᱵᱤᱥᱣᱟᱹᱥ ᱮ ᱢᱮᱛᱟᱣᱟᱜ ᱠᱟᱱᱟ, ᱩᱱᱤ ᱦᱤᱥᱟᱹᱵ ᱛᱮᱫᱚ ᱵᱤᱥᱣᱟᱹᱥ ᱫᱚ ᱤᱥᱥᱚᱨ ᱟᱨ ᱤᱥᱥᱚᱨᱟᱜ ᱠᱟᱛᱷᱟ ᱨᱮ ᱵᱷᱚᱨᱥᱟ ᱜᱮ ᱵᱤᱥᱣᱟᱹᱥ ᱠᱟᱱᱟ᱾ ᱱᱚᱣᱟ ᱫᱚ ᱢᱤᱫᱴᱮᱡ ᱟᱸᱫᱷᱟ ᱯᱟᱹᱛᱭᱟᱹᱣ ᱫᱚ ᱵᱟᱝ ᱠᱟᱱᱟ, ᱪᱮᱫ ᱞᱮᱠᱟ ᱫᱷᱟᱹᱨᱛᱤ ᱨᱮᱱ ᱦᱚᱲ ᱠᱚ ᱦᱩᱫᱤᱥ ᱫᱟ᱾ ᱵᱤᱪᱠᱚᱢ ᱤᱥᱥᱚᱨᱟᱜ ᱠᱟᱛᱷᱟ ᱟᱨ ᱩᱱᱤᱭᱟᱜ ᱚᱠᱟᱴᱟᱜ ᱥᱚᱵᱷᱟᱣ ᱠᱟᱱ, ᱩᱱᱤᱭᱟᱜ ᱚᱠᱟᱴᱟᱜ ᱪᱚᱨᱤᱛᱨᱚ ᱠᱟᱱ ᱛᱟᱭ, ᱚᱱᱟ ᱞᱮᱠᱟᱛᱮ ᱵᱤᱥᱣᱟᱹᱥ ᱫᱚ ᱥᱚᱫᱚᱨ ᱦᱚᱪᱚ ᱟᱠᱟᱱᱟ᱾ ᱱᱚᱣᱟ ᱫᱚ ᱮᱠᱮᱱ ᱢᱤᱫᱴᱮᱡ ᱥᱟᱠᱟᱨᱟᱛᱢᱚᱠ ᱥᱮ positive thinking ᱫᱚ ᱵᱟᱝ ᱠᱟᱱᱟ᱾ ᱵᱤᱪᱠᱚᱢ ᱱᱚᱣᱟ ᱫᱚ ᱤᱥᱥᱚᱨ ᱨᱮ ᱵᱷᱚᱨᱥᱟ ᱠᱟᱱᱟ᱾ ᱚᱠᱚᱭ ᱫᱚ ᱡᱟᱦᱟᱱᱟᱜ ᱜᱮ ᱨᱚᱲ ᱠᱮᱫ ᱠᱷᱟᱡ, ᱚᱱᱟ ᱫᱚ ᱦᱩᱭᱮᱱᱟ᱾ ᱵᱤᱥᱣᱟᱹᱥ ᱫᱚ ᱟᱯᱱᱟᱨ ᱨᱮ ᱵᱷᱚᱨᱥᱟ ᱫᱚ ᱵᱟᱝ ᱠᱟᱱᱟ᱾ ᱵᱤᱪᱠᱚᱢ ᱯᱨᱚᱵᱷᱩ ᱡᱤᱥᱩ ᱢᱟᱹᱥᱤ ᱨᱮ ᱵᱷᱚᱨᱥᱟ, ᱮᱠᱮᱱ ᱩᱱᱤ ᱨᱮᱜᱮ ᱵᱷᱚᱨᱥᱟ ᱫᱚᱦᱚ ᱜᱮ ᱵᱤᱥᱣᱟᱹᱥ ᱠᱟᱱᱟ᱾ ᱛᱤᱨᱮ ᱱᱚᱣᱟ ᱵᱤᱥᱣᱟᱹᱥ ᱵᱟᱵᱚᱛ ᱨᱮ ᱵᱚᱱ ᱦᱩᱫᱤᱥᱮᱫ ᱠᱟᱱᱟ ᱟᱨ ᱵᱚᱱ ᱠᱩᱨᱩᱢᱩᱴᱩᱭᱮᱫᱟ ᱪᱮᱫ ᱞᱟᱹᱜᱤᱫ, ᱟᱹᱰᱤ ᱩᱛᱟᱹᱨ ᱡᱤᱱᱤᱥ, ᱩᱱ ᱚᱠᱛᱮ ᱨᱮ ᱦᱩᱭ ᱠᱟᱱᱟ᱾ ᱤᱵᱨᱤ ᱠᱚ ᱨᱮᱭᱟᱜ ᱪᱤᱴᱷᱤ ᱛᱤᱨᱮ ᱚᱞ ᱦᱚᱪᱚᱭᱮᱱᱟ, ᱩᱱ ᱚᱠᱛᱮ ᱨᱮ ᱡᱟᱦᱟᱸᱭ ᱚᱞᱮᱫ ᱠᱟᱱ, ᱩᱱᱤ ᱫᱚ ᱵᱟᱰᱟᱭ ᱜᱮᱭᱟ ᱩᱱ ᱚᱠᱛᱮ ᱨᱮᱭᱟᱜ ᱫᱚᱥᱟ ᱫᱚ ᱪᱮᱫ ᱛᱟᱦᱮᱸ ᱠᱟᱱᱟ᱾ ᱤᱵᱨᱤ ᱠᱚ ᱨᱮᱭᱟᱜ ᱪᱤᱴᱷᱤ ᱛᱤᱨᱮ ᱚᱞ ᱮᱱᱟ, ᱩᱱ ᱚᱠᱛᱮ ᱨᱮ ᱡᱤᱦᱩᱫᱤ ᱢᱟᱥᱤᱦᱤ ᱠᱚᱠᱚ ᱛᱟᱦᱮᱱ ᱠᱟᱱ ᱛᱟᱦᱮᱱᱟ᱾ ᱩᱱᱠᱩ ᱞᱟᱹᱜᱤᱫ ᱛᱮ ᱱᱚᱣᱟ ᱚᱞ ᱦᱚᱪᱚ ᱞᱮᱱᱟ᱾ ᱚᱠᱚᱭ ᱫᱚ ᱥᱟᱱᱛᱷᱟᱣ ᱨᱮᱭᱟᱜ ᱠᱚ ᱥᱟᱢᱱᱟᱭᱮᱫ ᱠᱟᱱ ᱛᱟᱦᱮᱱᱟ, ᱥᱟᱱᱛᱷᱟᱣ ᱨᱮᱠᱚ ᱯᱟᱲᱟᱣ ᱞᱮᱱᱟ᱾ ᱟᱹᱰᱤ ᱟᱭᱢᱟ ᱨᱚᱠᱚᱢᱟᱜ ᱠᱚᱥᱴᱚ ᱨᱮᱠᱚ ᱛᱟᱦᱮᱸ ᱠᱟᱱᱟ᱾ ᱟᱭᱢᱟ ᱨᱚᱠᱚᱢ ᱛᱮ ᱩᱱᱠᱩ ᱫᱚ ᱵᱮᱼᱟᱥ ᱜᱮᱠᱚ ᱛᱟᱦᱮᱸ ᱠᱟᱱᱟ᱾ ᱱᱤᱨᱟᱥᱟ ᱨᱮᱭᱟᱜ ᱡᱤᱭᱚᱱ ᱩᱱᱠᱩ ᱨᱮ ᱛᱟᱦᱮᱸ ᱠᱟᱱᱟ᱾ ᱱᱩᱠᱩ ᱫᱚ ᱪᱮᱫ ᱠᱚ ᱦᱩᱫᱤᱥᱮᱫ ᱠᱟᱱ ᱛᱟᱦᱮᱸ? ᱱᱩᱠᱩᱣᱟᱜ ᱦᱩᱫᱤᱥ ᱫᱚ ᱛᱟᱦᱮᱸ ᱠᱟᱱᱟ ᱡᱮ ᱩᱱᱟᱹᱜ ᱥᱟᱱᱛᱷᱟᱣ ᱛᱟᱞᱟᱨᱮ, ᱩᱱᱟᱹᱜ ᱠᱚᱥᱴᱚ ᱨᱮ ᱡᱩᱫᱤ ᱢᱮᱱᱟᱜ ᱵᱚᱱ ᱠᱷᱟᱡ, ᱪᱮᱫ ᱡᱤᱥᱩ ᱨᱮ ᱵᱮᱱᱟᱣ ᱟᱠᱟᱭ ᱛᱟᱦᱮᱱ ᱫᱚ ᱴᱷᱤᱠ ᱜᱮ ᱦᱩᱭᱩᱜᱼᱟ? ᱥᱮ ᱟᱵᱚ ᱫᱚ ᱚᱠᱟᱴᱟᱜ ᱢᱟᱨᱮ ᱡᱤᱭᱚᱱ ᱛᱟᱦᱮᱸ ᱠᱟᱱᱟ, ᱚᱠᱟᱴᱟᱜ ᱫᱚ ᱢᱚᱥᱮ ᱦᱚᱛᱮᱛᱮ ᱚᱠᱟᱴᱟᱜ ᱱᱤᱭᱚᱢᱮ ᱟᱵᱚ ᱵᱚᱱ ᱧᱟᱢ ᱞᱮᱫᱟ, ᱢᱚᱥᱮᱭᱟᱜ ᱱᱤᱭᱚᱢ ᱨᱮᱵᱚᱱ ᱪᱟᱞᱟᱣ ᱨᱩᱣᱟᱹᱲᱚᱜᱼᱟ? ᱱᱚᱣᱟ ᱵᱟᱨᱭᱟ ᱦᱩᱫᱤᱥ ᱨᱮᱠᱚ ᱛᱟᱦᱮᱸ ᱠᱟᱱᱟ᱾ ᱡᱤᱥᱩ ᱢᱟᱹᱥᱤ ᱨᱮ ᱵᱮᱱᱟᱣ ᱟᱠᱟᱱ ᱵᱚᱱ ᱛᱟᱦᱮᱱᱟ ᱥᱮ ᱟᱵᱚ ᱫᱚ ᱨᱩᱣᱟᱹᱲ ᱪᱟᱞᱟᱜ ᱡᱟᱹᱨᱩᱲ ᱠᱟᱱ ᱛᱟᱵᱚᱱᱟ᱾ ᱮᱱᱛᱮ ᱩᱱᱟᱹᱜ ᱜᱮ ᱠᱚᱥᱴᱚ ᱢᱮᱱᱟᱜᱼᱟ, ᱩᱱᱟᱹᱜ ᱜᱮ ᱥᱟᱱᱛᱷᱟᱣ ᱢᱮᱱᱟᱜᱼᱟ᱾ ᱨᱩᱣᱟᱹᱲᱚᱜ ᱞᱟᱹᱜᱤᱫ ᱛᱮᱠᱚ ᱦᱩᱫᱤᱥ ᱡᱚᱝ ᱠᱟᱱ ᱛᱟᱦᱮᱱᱟ᱾ ᱟᱨ ᱚᱱᱟ ᱤᱭᱟᱹᱛᱮ ᱱᱚᱣᱟ ᱯᱩᱛᱷᱤ ᱨᱮᱱ ᱚᱞᱚᱭᱤᱡ ᱩᱱᱠᱩᱭᱮ ᱫᱤᱲᱦᱚᱭᱮᱫ ᱠᱚᱣᱟ᱾ ᱵᱤᱥᱣᱟᱹᱥ ᱨᱮ ᱛᱤᱸᱜᱩ ᱠᱮᱴᱮᱡ ᱠᱟᱛᱮ ᱛᱟᱦᱮᱱᱚᱜ ᱛᱟᱵᱚᱱ ᱯᱮ, ᱚᱱᱟ ᱠᱟᱛᱷᱟᱭ ᱨᱚᱲᱮᱫ ᱠᱟᱱᱟ᱾ ᱟᱨ ᱚᱱᱟ ᱤᱭᱟᱹᱛᱮ ᱱᱚᱰᱮ ᱫᱚ ᱵᱤᱥᱣᱟᱹᱥ ᱵᱟᱵᱚᱫ ᱨᱮ 11 ᱦᱟᱹᱴᱤᱧ ᱨᱮ ᱚᱞ ᱠᱮᱫᱟ᱾ ᱟᱫᱚ ᱪᱮᱫ ᱠᱟᱱᱟ? ᱵᱤᱥᱣᱟᱹᱥ ᱫᱚ ᱪᱮᱫ ᱠᱟᱱᱟ? ᱚᱠᱟᱴᱟᱜ ᱟᱸᱥ ᱠᱟᱱ, ᱚᱠᱟᱴᱟᱜ ᱡᱤᱱᱤᱥ ᱞᱟᱹᱜᱤᱫ ᱛᱮᱵᱚᱱ ᱟᱸᱥ ᱠᱟᱱ, ᱚᱱᱟ ᱫᱚ ᱥᱟᱹᱨᱤ ᱥᱟᱹᱨᱤ ᱢᱮᱱᱟᱜ ᱜᱮᱭᱟ, ᱠᱷᱟᱹᱴᱤ ᱛᱮᱫ ᱜᱮᱵᱚᱱ ᱧᱟᱢᱟ᱾ ᱚᱠᱟᱴᱟᱜ ᱡᱤᱱᱤᱥ ᱵᱟᱵᱚᱱ ᱧᱮᱞ ᱟᱠᱟᱫ, ᱚᱱᱟ ᱫᱚ ᱱᱚᱝᱠᱟ ᱯᱟᱹᱛᱭᱟᱹᱣ ᱡᱮ ᱦᱮᱸ, ᱚᱱᱟ ᱫᱚ ᱢᱮᱱᱟᱜ ᱜᱮᱭᱟ ᱢᱮᱱᱛᱮ᱾ ᱢᱮᱱ ᱨᱮᱭᱟᱜ ᱢᱟᱱᱮ ᱫᱚ ᱱᱤᱭᱟᱹ ᱠᱟᱱᱟ ᱡᱮ ᱵᱤᱥᱣᱟᱹᱥ ᱨᱮᱭᱟᱜ ᱢᱟᱱᱮ ᱫᱚ ᱱᱤᱭᱟᱹ ᱠᱟᱱᱟ ᱡᱮ ᱤᱥᱥᱚᱨᱟᱜ ᱠᱟᱛᱷᱟ ᱨᱮ ᱵᱷᱚᱨᱥᱟ ᱫᱚᱦᱚᱭ᱾ ᱚᱱᱟ ᱞᱟᱹᱜᱤᱫ ᱛᱮ ᱛᱤᱨᱮ ᱤᱥᱥᱚᱨᱟᱜ ᱵᱷᱚᱨᱥᱟ ᱨᱮ, ᱩᱱ ᱚᱠᱛᱮ ᱦᱚᱸ ᱵᱷᱚᱨᱥᱟ ᱫᱚᱦᱚᱭ, ᱛᱤᱨᱮ ᱯᱚᱨᱤᱥᱛᱷᱤᱛᱤ ᱥᱮ ᱟᱢ ᱟᱰᱮ ᱯᱟᱥᱮ ᱨᱮ ᱟᱢᱟᱜ ᱚᱠᱟᱴᱟᱜ situation ᱠᱟᱱ, ᱯᱚᱨᱤᱥᱛᱷᱤᱛᱤ ᱠᱟᱱ, ᱚᱱᱟ ᱡᱟᱦᱟᱸ ᱛᱤᱱᱟᱹᱜ ᱵᱟᱹᱲᱤᱡ ᱛᱟᱦᱮᱱ ᱨᱮᱦᱚᱸ, ᱮᱱ ᱨᱮᱦᱚᱸ ᱤᱥᱥᱚᱨᱟᱜ ᱠᱟᱛᱷᱟ ᱨᱮ, ᱤᱥᱥᱚᱨ ᱨᱮ ᱵᱷᱚᱨᱥᱟ ᱫᱚᱦᱚᱭ ᱢᱮ᱾ ᱫᱷᱟᱹᱨᱛᱤ ᱫᱚ ᱪᱮᱫ ᱮ ᱢᱮᱱᱮᱫ ᱠᱟᱱᱟ? ᱫᱷᱟᱹᱨᱛᱤ ᱨᱮᱭᱟᱜ ᱵᱤᱥᱣᱟᱹᱥ ᱫᱚ ᱪᱮᱫ ᱠᱟᱱᱟ? ᱟᱢ ᱫᱚ ᱟᱯᱱᱟᱨ ᱨᱮ ᱵᱤᱥᱣᱟᱹᱥ ᱫᱚᱦᱚᱭ ᱛᱟᱢ, ᱟᱢ ᱫᱚ ᱟᱯᱱᱟᱨ ᱨᱮ ᱵᱷᱚᱨᱥᱟ ᱫᱚᱦᱚᱭ ᱛᱟᱢ᱾ ᱢᱮᱱᱠᱷᱟᱱ ᱵᱟᱭᱵᱮᱞ ᱮ ᱢᱮᱛᱟᱣᱟᱜ ᱠᱟᱱᱟ, ᱵᱟᱭᱵᱮᱞ ᱮ ᱢᱮᱛᱟᱣ ᱠᱚ ᱠᱟᱱᱟ ᱡᱮ ᱯᱨᱚᱵᱷᱩ ᱨᱮ ᱵᱷᱚᱨᱥᱟ ᱫᱚᱦᱚᱭ ᱢᱮ, ᱯᱨᱚᱵᱷᱩ ᱨᱮ ᱵᱷᱚᱨᱥᱟ ᱠᱟᱭ ᱛᱟᱦᱮᱱ ᱢᱮ᱾ ᱱᱳᱦᱟ, ᱡᱮᱱᱮᱥᱤᱥ ᱨᱮᱭᱟᱜ ᱯᱩᱛᱷᱤ ᱨᱮᱵᱚᱱ ᱯᱟᱲᱦᱟᱣ ᱧᱟᱢ ᱮᱫᱟ, ᱰᱩᱵᱟᱹ ᱫᱟᱜ ᱛᱮ ᱛᱤᱨᱮ ᱥᱟᱱᱟᱢ ᱢᱟᱱᱣᱟ ᱠᱚᱠᱚ ᱜᱚᱡ ᱪᱟᱵᱟ ᱞᱮᱱᱟ, ᱩᱱ ᱚᱠᱛᱮ ᱱᱳᱦᱟ ᱫᱚ ᱰᱩᱵᱟᱹ ᱫᱟᱜ ᱚᱠᱛᱮ ᱨᱮ ᱵᱟᱭ ᱵᱟᱰᱟᱭ ᱠᱟᱱ ᱛᱟᱦᱮᱱᱟ ᱡᱮ ᱰᱩᱵᱟᱹ ᱫᱟᱜ ᱫᱚ ᱪᱮᱫ ᱞᱮᱠᱟ ᱦᱩᱭᱩᱜᱼᱟ, ᱢᱮᱱᱠᱷᱟᱱ ᱛᱤᱨᱮ ᱤᱥᱥᱚᱨᱮ ᱦᱩᱠᱩᱢ ᱟᱫᱮᱭᱟ ᱡᱮ ᱟᱢ ᱫᱚ ᱢᱤᱫᱴᱮᱡ ᱡᱟᱦᱟᱡᱽ ᱵᱮᱱᱟᱣ ᱢᱮ, ᱚᱠᱟᱴᱟᱜ ᱫᱚ ᱫᱟᱜ ᱨᱮ ᱯᱟᱭᱨᱟᱜ᱾ ᱵᱟᱭ ᱧᱮᱞ ᱠᱟᱫ ᱛᱟᱦᱮᱱᱟ, ᱡᱮᱢᱚᱱ ᱫᱟᱜ ᱨᱮ ᱟᱞᱚ ᱩᱱᱩᱢᱚᱜ᱾ ᱞᱟᱹᱣᱠᱟᱹ ᱵᱮᱱᱟᱣ ᱢᱮ, ᱢᱟᱨᱟᱝ ᱩᱛᱟᱹᱨ᱾ ᱟᱨ ᱩᱱᱤ ᱫᱚ ᱱᱚᱦᱟ ᱵᱟᱵᱚᱛ ᱨᱮ ᱱᱚᱣᱟ ᱵᱚᱱ ᱢᱮᱱ ᱫᱟᱲᱮᱭᱟᱜᱼᱟ, ᱱᱚᱦᱟ ᱚᱠᱟᱴᱟᱜ ᱧᱮᱞ ᱧᱟᱢ ᱠᱮᱫᱟᱭ, ᱚᱱᱟ ᱫᱚ ᱮᱴᱟᱜ ᱦᱚᱲ ᱫᱚ ᱵᱟᱠᱚ ᱧᱮᱞ ᱧᱟᱢ ᱫᱟᱲᱮᱭᱟᱫᱟ᱾ ᱡᱮ ᱰᱩᱵᱟᱹ ᱫᱟᱜ ᱦᱤᱡᱩᱜᱼᱟ, ᱦᱚᱭ ᱫᱟᱜ ᱦᱤᱡᱩᱜᱼᱟ, ᱫᱟᱜ ᱩᱰᱩᱠᱚᱜᱼᱟ ᱚᱛ ᱠᱷᱚᱱ ᱦᱚᱸ, ᱪᱚᱴ ᱠᱷᱚᱱ ᱦᱚᱸ ᱫᱟᱜ ᱧᱩᱨᱩᱜᱼᱟ ᱟᱨ ᱯᱩᱨᱟᱹ ᱰᱩᱵᱟᱹ ᱫᱟᱜ ᱦᱤᱡᱩᱜᱼᱟ᱾ ᱚᱱᱟ ᱫᱚ ᱱᱚᱦᱟ ᱢᱚᱛᱚᱭ ᱧᱮᱞ ᱧᱟᱢ ᱞᱮᱫᱟ, ᱮᱴᱟᱜ ᱠᱚᱫᱚ ᱵᱟᱠᱚ ᱧᱮᱞ ᱧᱟᱢ ᱞᱮᱫᱟ᱾ ᱟᱹᱰᱤ ᱩᱛᱟᱹᱨ ᱥᱚᱢᱚᱭ ᱟᱵᱚ ᱵᱚᱱ ᱢᱮᱱᱮᱫ ᱠᱟᱱᱟ, ᱤᱥᱥᱚᱨ ᱢᱮᱱᱟᱭᱟ, ᱤᱥᱥᱚᱨ ᱱᱚᱣᱟ ᱠᱚ ᱠᱟᱹᱢᱤ ᱠᱟᱱᱟ, ᱤᱥᱥᱚᱨ ᱱᱚᱣᱟᱭ ᱪᱤᱠᱟ ᱫᱟᱲᱮᱭᱟᱜᱼᱟ᱾ ᱢᱮᱱᱠᱷᱟᱱ ᱪᱮᱫ ᱱᱚᱝᱠᱟᱱᱟᱜ ᱯᱟᱹᱛᱭᱟᱹᱣ ᱦᱮᱱᱟᱜᱼᱟ? ᱵᱟᱭᱵᱮᱞ ᱨᱮᱭᱟᱜ ᱯᱟᱹᱛᱭᱟᱹᱣ ᱦᱮᱱᱟᱜᱼᱟ? ᱚᱠᱟᱴᱟᱜ ᱱᱚᱦᱟᱭ ᱧᱮᱞ ᱧᱟᱢ ᱞᱮᱫ, ᱪᱮᱫ ᱚᱱᱟ ᱵᱚᱱ ᱧᱮᱞ ᱧᱟᱢ ᱫᱟᱲᱮᱭᱟᱜ ᱠᱟᱱᱟ? ᱴᱷᱤᱠ ᱜᱮᱭᱟ, ᱵᱚᱱ ᱜᱟᱞᱢᱟᱨᱟᱜ ᱠᱟᱱᱟ, ᱵᱚᱱ ᱟᱸᱡᱚᱢᱮᱫ ᱠᱟᱱᱟ᱾ ᱡᱤᱥᱩ ᱢᱟᱹᱥᱤ ᱟᱵᱚ ᱥᱟᱱᱟᱢ ᱦᱚᱲ ᱠᱚ ᱞᱟᱹᱜᱤᱫ ᱡᱟᱭᱜᱟ ᱛᱮᱭᱟᱨ ᱞᱟᱹᱜᱤᱫ ᱪᱟᱞᱟᱣ ᱠᱟᱱᱟᱭ᱾ ᱛᱤᱱᱟᱹᱜ ᱦᱚᱲ ᱟᱵᱚ ᱠᱷᱟᱹᱴᱤ ᱛᱮ ᱱᱚᱣᱟ ᱵᱚᱱ ᱢᱮᱱ ᱫᱟᱲᱮᱭᱟᱜᱼᱟ, ᱦᱮᱸ, ᱤᱧ ᱞᱟᱹᱜᱤᱫ ᱛᱮ ᱡᱟᱭᱜᱟ ᱫᱚ ᱩᱱᱤ ᱫᱚ ᱵᱮᱱᱟᱣ ᱠᱟᱫᱟᱭ᱾ ᱟᱨ ᱢᱤᱫ ᱫᱤᱱ ᱦᱤᱞᱳᱜ ᱩᱱᱤ ᱢᱮᱱ ᱠᱟᱫᱟᱭ, ᱩᱱᱤ ᱫᱚ ᱦᱮᱡ ᱨᱩᱣᱟᱹᱲᱚᱜᱼᱟᱭ, ᱩᱱᱤ ᱫᱚ ᱥᱟᱹᱨᱤ ᱜᱮ ᱦᱤᱡᱩᱜᱼᱟᱭ᱾ ᱛᱤᱱᱟᱹᱜ ᱦᱚᱲ ᱵᱚᱱ ᱯᱟᱹᱛᱭᱟᱹᱜ ᱠᱟᱱᱟ ᱟᱨ ᱚᱱᱟ ᱯᱟᱹᱛᱭᱟᱹᱣ ᱞᱮᱠᱟᱛᱮ, ᱩᱱᱤᱭᱟᱜ ᱠᱟᱛᱷᱟ ᱨᱮ ᱵᱷᱚᱨᱥᱟ ᱞᱮᱠᱟᱛᱮ ᱛᱤᱦᱤᱧ, ᱱᱤᱛ, ᱜᱟᱯᱟᱣᱟᱜ ᱫᱤᱱ, ᱢᱮᱭᱟᱝᱟᱜ ᱫᱤᱱ, ᱫᱤᱱᱟᱹᱢ ᱦᱤᱞᱳᱜ ᱥᱚᱱᱚᱛ ᱡᱤᱭᱚᱱ ᱵᱚᱱ ᱠᱷᱮᱢᱟᱣᱮᱫ ᱠᱟᱱᱟ᱾ ᱵᱮᱫᱷᱚᱨᱚᱢ ᱨᱮ ᱵᱟᱵᱚᱱ ᱛᱟᱦᱮᱱ ᱠᱟᱱᱟ᱾ ᱡᱩᱫᱤ ᱡᱟᱦᱟᱱᱟᱜ ᱵᱷᱩᱞ ᱦᱩᱭ ᱠᱟᱱ ᱠᱷᱟᱡ, ᱚᱱᱟ ᱞᱟᱹᱜᱤᱫ ᱛᱮ ᱢᱚᱱᱮ ᱨᱮᱵᱚᱱ ᱠᱟᱥᱛᱟᱜ ᱠᱟᱱᱟ, ᱢᱚᱱᱮ ᱵᱚᱱ ᱟᱹᱪᱩᱨᱮᱫ ᱠᱟᱱᱟ᱾ ᱛᱤᱱᱟᱹᱜ ᱦᱚᱲ ᱟᱵᱚ ᱚᱱᱠᱟᱱ ᱢᱮᱱᱟᱜ ᱵᱚᱱᱟ? ᱧᱮᱞ ᱦᱩᱭᱩᱜ ᱛᱟᱵᱚᱱᱟ, ᱚᱠᱟᱴᱟᱜ ᱡᱤᱥᱩ ᱢᱟᱹᱥᱤᱭᱮ ᱠᱟᱛᱷᱟᱣ ᱟᱠᱟᱫ, ᱚᱠᱟᱴᱟᱜ ᱨᱚᱲ ᱟᱠᱟᱫ, ᱚᱱᱟ ᱧᱮᱞ ᱦᱩᱭᱩᱜ ᱛᱟᱵᱚᱱᱟ᱾ ᱱᱚᱰᱮ ᱵᱚᱱ ᱧᱮᱞ ᱞᱮᱠᱷᱟᱡ ᱡᱮ ᱫᱚᱥᱟᱨᱟᱜ ᱠᱟᱹᱞᱤ ᱨᱮ, ᱤᱵᱨᱤ ᱠᱚ ᱨᱮᱭᱟᱜ 11 ᱦᱟᱹᱴᱤᱧ ᱨᱮᱱᱟᱜ 2 ᱠᱟᱹᱞᱤ ᱨᱮ, ᱡᱮ ᱵᱤᱥᱣᱟᱹᱥ ᱨᱮᱭᱟᱜ ᱜᱚᱦᱟ ᱵᱟᱵᱚᱛ ᱨᱮ ᱚᱞ ᱟᱠᱟᱱᱟ᱾ ᱱᱚᱰᱮ ᱚᱠᱟᱴᱟᱜ ᱵᱚᱱ ᱯᱟᱲᱦᱟᱣ ᱠᱮᱫ, ᱵᱤᱥᱣᱟᱹᱥ ᱤᱭᱟᱹ ᱛᱮᱜᱮ ᱟᱵᱚᱨᱮᱱ ᱦᱟᱯᱲᱟᱢ ᱠᱚᱫᱚ ᱤᱥᱥᱚᱨᱟᱜ ᱥᱟᱨᱦᱟᱣ ᱠᱚ ᱧᱟᱢ ᱞᱮᱫᱟ᱾ ᱢᱟᱨᱮ ᱚᱠᱛᱮ ᱨᱮᱱ ᱦᱚᱲ, ᱢᱟᱨᱮ ᱱᱤᱭᱚᱢ ᱨᱮ ᱡᱟᱦᱟᱸᱭ ᱵᱟᱵᱚᱛ ᱨᱮᱵᱚᱱ ᱯᱟᱲᱦᱟᱣ ᱧᱟᱢᱮᱫ ᱠᱟᱱᱟ, ᱩᱱᱠᱩ ᱫᱚ ᱯᱟᱹᱛᱭᱟᱹᱣ ᱨᱮ ᱛᱟᱦᱮᱱ ᱠᱟᱛᱮ ᱡᱤᱭᱚᱱ ᱠᱚ ᱠᱷᱮᱢᱟᱣ ᱠᱮᱫᱟ᱾ ᱢᱮᱛᱟᱜ ᱢᱮ, ᱯᱟᱹᱛᱭᱟᱹᱣ ᱨᱮᱭᱟᱜ ᱡᱤᱭᱚᱱ ᱦᱚᱛᱮ ᱛᱮ ᱜᱚᱦᱟ ᱠᱚ ᱮᱢ ᱮᱱᱟ᱾ ᱟᱹᱰᱤ ᱩᱛᱟᱹᱨ ᱦᱚᱲ ᱠᱚ ᱛᱟᱦᱮᱸ ᱠᱟᱱᱟ᱾ ᱟᱨ ᱩᱱᱠᱩᱣᱟᱜ ᱡᱤᱭᱚᱱ ᱱᱚᱣᱟᱭ ᱥᱟᱹᱵᱤᱛᱮᱫ ᱠᱟᱱᱟ ᱡᱮ ᱯᱟᱹᱛᱭᱟᱹᱣ ᱫᱚ ᱮᱠᱮᱱ ᱜᱟᱞᱢᱟᱨᱟᱣ ᱨᱮᱫᱚ ᱵᱟᱹᱱᱩᱜᱼᱟ᱾ ᱮᱠᱮᱱ ᱢᱚᱪᱟ ᱛᱮᱵᱚᱱ ᱨᱚᱲᱮᱫ ᱠᱟᱱ, "ᱤᱧ ᱫᱚᱧ ᱯᱟᱹᱛᱭᱟᱹᱜ ᱠᱟᱱᱟ", ᱮᱠᱮᱱ ᱥᱚᱵᱫᱚ ᱨᱮᱫᱚ ᱵᱟᱹᱱᱩᱜᱼᱟ᱾ ᱵᱤᱪᱠᱚᱢ ᱚᱱᱟ ᱫᱚ ᱩᱱᱠᱩᱣᱟᱜ ᱡᱤᱵᱚᱱ ᱨᱮᱱᱟᱜ ᱥᱟᱹᱨᱤᱭᱟᱜ ᱛᱮ ᱛᱟᱦᱮᱸ ᱠᱟᱱᱟ᱾ ᱦᱟᱵᱤᱞ ᱵᱟᱵᱚᱛ ᱨᱮᱵᱚᱱ ᱵᱟᱲᱟᱭᱟ, ᱟᱫᱟᱢ ᱨᱮᱱ ᱵᱟᱨᱭᱟ ᱜᱤᱫᱽᱨᱟᱹ ᱠᱤᱱ ᱛᱟᱦᱮᱸ ᱠᱟᱱᱟ, ᱠᱮᱱ ᱟᱨ ᱦᱟᱵᱤᱞ᱾ ᱮᱵᱮᱞ᱾ ᱦᱟᱵᱤᱞ ᱫᱚ ᱯᱟᱹᱛᱭᱟᱹᱣ ᱦᱚᱛᱮ ᱛᱮᱜᱮ ᱢᱤᱫᱴᱮᱡ ᱵᱷᱟᱹᱜᱤᱭᱟᱜ ᱫᱟᱲᱮ ᱥᱟᱢᱟᱝ ᱞᱮᱫᱟ ᱤᱥᱚᱨ ᱥᱟᱢᱟᱝ ᱨᱮ᱾ ᱦᱟᱵᱤᱞ ᱵᱟᱵᱚᱛ ᱨᱮᱵᱚᱱ ᱵᱟᱲᱟᱭ ᱜᱮᱭᱟ, ᱟᱡᱨᱮᱱ ᱵᱚᱭᱦᱟ ᱠᱮᱱ ᱦᱚᱛᱮ ᱛᱮ ᱜᱚᱡ ᱦᱚᱪᱚ ᱞᱮᱱᱟ᱾ ᱯᱷᱟᱨᱥᱴ ᱢᱟᱨᱰᱟᱨᱟᱨ ᱠᱮᱱ ᱮ ᱛᱟᱦᱮᱸ ᱠᱟᱱᱟ᱾ ᱢᱮᱱᱠᱷᱟᱱ ᱚᱱᱟ ᱞᱟᱦᱟᱨᱮ ᱤᱥᱥᱚᱨ ᱫᱚ ᱦᱟᱵᱮᱞᱟᱜ ᱫᱟᱲᱮᱭ ᱟᱛᱟᱝ ᱞᱮᱫᱟ᱾ ᱪᱮᱫᱟᱜ? ᱪᱤᱠᱟᱛᱮ ᱦᱩᱭᱱᱟ? ᱮᱱᱛᱮ ᱵᱤᱥᱣᱟᱹᱥ ᱦᱚᱛᱮᱛᱮ ᱩᱱᱤ ᱫᱚ ᱚᱱᱠᱟᱱᱟᱜ ᱵᱷᱟᱹᱜᱤᱭᱟᱜ ᱫᱟᱲᱮᱭ ᱮᱢ ᱫᱟᱲᱮᱣᱟᱫᱟ, ᱚᱠᱟᱴᱟᱜ ᱞᱟᱹᱜᱤᱫ ᱛᱮ ᱩᱱᱤ ᱫᱚ ᱵᱤᱥᱣᱟᱹᱥ ᱞᱮᱫᱟᱭ᱾ ᱤᱱᱟᱹ ᱠᱟᱛᱮ ᱦᱟᱱᱚᱠ ᱵᱟᱵᱚᱛ ᱨᱮᱵᱚᱱ ᱵᱟᱲᱟᱭ ᱜᱮᱭᱟ᱾ ᱦᱟᱱᱚᱠ ᱦᱚᱸ ᱯᱟᱹᱛᱭᱟᱹᱣ ᱱᱟᱭ᱾ ᱟᱨ ᱱᱚᱝᱠᱟᱭ ᱯᱟᱹᱛᱭᱟᱹᱣ ᱱᱟ ᱡᱮ ᱤᱥᱥᱚᱨ ᱫᱚ ᱩᱱᱤ ᱥᱟᱶᱛᱮ ᱱᱚᱝᱠᱟᱭ ᱠᱩᱥᱤᱭᱮᱱᱟ, ᱩᱱᱤᱭᱟᱜ ᱫᱷᱚᱨᱚᱢ ᱨᱮᱱᱟᱜ ᱛᱟᱲᱟᱢ, ᱩᱱᱤᱭᱟᱜ ᱯᱟᱹᱛᱭᱟᱹᱣ ᱨᱮ ᱱᱚᱝᱠᱟᱭ ᱠᱩᱥᱤᱭᱮᱱᱟ, ᱩᱱᱤᱭᱟᱜ ᱯᱟᱹᱛᱭᱟᱹᱣ ᱨᱮ ᱱᱚᱝᱠᱟᱭ ᱠᱩᱥᱤᱭᱮᱱᱟ ᱡᱮ ᱩᱱᱤ ᱫᱚ ᱜᱩᱡᱩᱜ ᱫᱚ ᱪᱮᱫ ᱠᱟᱱᱟ, ᱜᱩᱡᱩᱜ ᱨᱮᱭᱟᱜ ᱥᱤᱵᱤᱞ ᱛᱮᱫ ᱜᱮ ᱵᱟᱭ ᱵᱟᱰᱟᱭ ᱧᱟᱢ ᱞᱮᱫᱟ᱾ ᱮᱠᱮᱱ ᱤᱱᱟᱹ ᱢᱚᱛᱚ ᱫᱚ ᱵᱟᱝ, ᱛᱤᱨᱮᱵᱚᱱ ᱯᱟᱲᱦᱟᱣ ᱞᱮᱠᱷᱟᱡ ᱛᱮᱥᱟᱨᱟᱜ ᱠᱟᱹᱞᱤ ᱨᱮ ᱚᱞᱮᱫ ᱠᱟᱱᱟ, ᱟᱨ ᱵᱤᱥᱣᱟᱹᱥ ᱦᱚᱛᱮ ᱛᱮᱜᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱤᱥᱥᱚᱨᱟᱜ ᱢᱚᱪᱟ ᱨᱮᱭᱟᱜ ᱠᱟᱛᱷᱟ ᱛᱮ ᱱᱚᱣᱟ ᱫᱷᱟᱹᱨᱛᱤ ᱫᱚ ᱥᱤᱨᱡᱟᱹᱣ ᱞᱮᱱᱟ᱾ ᱚᱱᱟᱛᱮ ᱵᱩᱡᱷᱟᱹᱜ ᱠᱟᱱᱟ, ᱟᱵᱚ ᱚᱠᱟᱴᱟᱜ ᱵᱚᱱ ᱧᱮᱞ ᱧᱟᱢᱮᱫ ᱠᱟᱱ, ᱚᱱᱟ ᱫᱚ ᱡᱟᱦᱟᱱ ᱧᱮᱞᱟᱜ ᱡᱤᱱᱤᱥ ᱠᱷᱚᱱ ᱫᱚ ᱵᱟᱝ ᱥᱤᱨᱡᱟᱹᱣ ᱟᱠᱟᱱᱟ᱾ ᱢᱤᱫᱴᱮᱡ ᱵᱤᱥᱣᱟᱹᱥ ᱨᱮᱭᱟᱜ ᱚᱠᱟᱴᱟᱜ ᱧᱮᱧᱮᱞ ᱠᱟᱱ, ᱵᱤᱥᱣᱟᱹᱥ ᱨᱮᱭᱟᱜ ᱚᱠᱟᱴᱟᱜ ᱫᱨᱤᱥᱴᱤᱠᱳᱱ ᱠᱟᱱ, ᱵᱷᱤᱭᱩ ᱠᱟᱱ, ᱵᱤᱥᱣᱟᱹᱥ ᱛᱮᱜᱮ ᱟᱵᱚ ᱵᱚᱱ ᱵᱩᱡᱷᱟᱹᱣ ᱫᱟᱲᱮᱭᱟᱜᱼᱟ ᱡᱮ ᱱᱚᱣᱟ ᱫᱷᱟᱹᱨᱛᱤ ᱫᱚ ᱤᱥᱥᱚᱨᱟᱜ ᱠᱟᱛᱷᱟ ᱛᱮᱜᱮ ᱵᱮᱱᱟᱣ ᱠᱟᱱᱟ᱾ ᱛᱤᱦᱤᱧ ᱚᱠᱟᱴᱟᱜ ᱫᱷᱟᱹᱨᱛᱤ ᱨᱮᱵᱚᱱ ᱛᱟᱦᱮᱱ ᱠᱟᱱ, ᱫᱷᱟᱹᱨᱛᱤ ᱨᱮᱭᱟᱜ ᱡᱤᱱᱤᱥ ᱵᱚᱱ ᱦᱟᱢᱮᱴ ᱡᱚᱝ ᱠᱟᱱ, ᱚᱱᱟ ᱫᱚ ᱥᱟᱱᱟᱢᱟᱜ ᱜᱮ ᱤᱥᱥᱚᱨᱟᱜ ᱠᱟᱛᱷᱟ ᱦᱚᱛᱮ ᱛᱮᱜᱮ ᱥᱤᱨᱡᱟᱹᱣ ᱠᱟᱱᱟ᱾ ᱢᱮᱛᱟᱜ ᱢᱮ, ᱚᱠᱟᱴᱟᱜ ᱵᱟᱝ ᱧᱮᱞ ᱧᱟᱢᱚᱜ ᱠᱟᱱ ᱛᱟᱦᱮᱱᱟ, ᱚᱱᱟ ᱡᱤᱱᱤᱥ ᱛᱮ ᱤᱥᱥᱚᱨ ᱫᱚ ᱧᱮᱞ ᱦᱚᱪᱚ ᱞᱮᱠᱟᱱᱟᱜ ᱡᱤᱱᱤᱥᱮ ᱵᱮᱱᱟᱣ ᱠᱮᱫᱟ᱾ ᱟᱨ ᱱᱚᱣᱟ ᱠᱟᱱ ᱜᱮᱭᱟ ᱥᱟᱹᱨᱤᱭᱟᱜ ᱯᱟᱹᱛᱭᱟᱹᱣ ᱫᱚ᱾ ᱟᱵᱚ ᱫᱚ ᱚᱠᱟᱴᱟᱜ ᱵᱟᱵᱚᱱ ᱧᱮᱞ ᱟᱠᱟᱫ, ᱚᱱᱟ ᱡᱤᱱᱤᱥ ᱨᱮᱫᱚ ᱵᱟᱵᱚᱱ ᱯᱟᱹᱛᱭᱟᱹᱜ ᱠᱟᱱᱟ, ᱢᱮᱱᱠᱷᱟᱱ ᱚᱠᱟᱴᱟᱜ ᱵᱟᱵᱚᱱ ᱧᱮᱞ ᱟᱠᱟᱫ, ᱚᱱᱟ ᱫᱚᱵᱚᱱ ᱢᱮᱛᱟᱣᱟᱜ ᱠᱟᱱᱟ, ᱦᱮᱸ, ᱢᱮᱱᱟᱜ ᱜᱮᱭᱟ᱾ ᱡᱮᱱᱮᱥᱤᱥ ᱯᱩᱛᱷᱤ ᱨᱮᱭᱟᱜ ᱯᱟᱹᱦᱤᱞ ᱦᱟᱹᱴᱤᱧ ᱨᱮᱱᱟᱜ 3 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱤᱥᱥᱚᱨ ᱱᱚᱣᱟᱭ ᱢᱮᱱ ᱠᱮᱫᱟ, ᱟᱨ ᱤᱥᱥᱚᱨᱮ ᱢᱮᱱ ᱠᱮᱫᱟᱭ, ᱟᱨ ᱚᱱᱠᱟ ᱜᱮ ᱦᱩᱭᱱᱟ᱾ ᱵᱟᱨ ᱵᱟᱨ ᱵᱚᱱ ᱯᱟᱲᱦᱟᱣ ᱧᱟᱢ ᱮᱫᱟ ᱚᱸᱰᱮ, ᱤᱥᱥᱚᱨᱮ ᱢᱮᱱ ᱠᱮᱫᱟᱭ ᱟᱨᱮ ᱦᱩᱭᱱᱟ, ᱤᱥᱥᱚᱨᱮ ᱨᱚᱲ ᱠᱮᱫᱟᱭ ᱟᱨ ᱚᱱᱠᱟ ᱜᱮ ᱦᱩᱭᱱᱟ᱾ ᱛᱤᱦᱤᱧ ᱚᱠᱟᱴᱟᱜ ᱫᱚᱥᱟ ᱨᱮ ᱟᱵᱚ ᱢᱮᱱᱟᱜ ᱵᱚᱱᱟ, ᱟᱵᱚᱣᱟᱜ ᱠᱟᱹᱞᱤᱥᱤᱭᱟ ᱨᱮᱭᱟᱜ ᱚᱠᱟᱴᱟᱜ ᱫᱚᱥᱟ ᱦᱮᱱᱟᱜᱼᱟ, ᱟᱵᱚ ᱵᱚᱱ ᱧᱮᱞ ᱠᱮᱫᱟ ᱤᱵᱨᱤ ᱠᱚ ᱨᱮᱭᱟᱜ, ᱤᱵᱨᱤ ᱠᱚ ᱪᱤᱴᱷᱤ ᱛᱤᱨᱮ ᱚᱞ ᱦᱚᱪᱚᱭᱮᱱᱟ, ᱩᱱ ᱚᱠᱛᱮ ᱨᱮᱭᱟᱜ ᱫᱚᱥᱟ, ᱩᱱᱠᱩᱣᱟᱜ ᱪᱮᱫ ᱫᱚᱥᱟ ᱛᱟᱦᱮᱸ ᱠᱟᱱᱟ? ᱛᱤᱦᱤᱧ ᱦᱚᱸ ᱡᱩᱫᱤ ᱟᱵᱚᱣᱟᱜ ᱫᱚᱥᱟ ᱵᱚᱱ ᱧᱮᱞ ᱞᱮᱠᱷᱟᱱ, ᱟᱵᱚ ᱟᱰᱮᱯᱟᱥᱮ ᱨᱮ ᱪᱮᱫ ᱞᱮᱠᱟ ᱤᱵᱨᱤ ᱡᱟᱭᱜᱟ ᱨᱮᱱᱟᱜ ᱢᱟᱹᱥᱤᱦᱤ ᱠᱚᱣᱟᱜ ᱫᱚᱥᱟ ᱛᱟᱦᱮᱸ ᱠᱟᱱᱟ, ᱩᱱᱠᱩ ᱠᱚ ᱥᱟᱱᱛᱷᱟᱣ ᱦᱚᱪᱚ ᱞᱮᱱᱟ, ᱚᱱᱠᱟ ᱜᱮ ᱛᱤᱦᱤᱧ ᱦᱚᱸ ᱟᱵᱚ ᱦᱚᱸ ᱟᱭᱢᱟ ᱨᱚᱠᱚᱢ ᱛᱮ ᱡᱩᱫᱤ ᱵᱚᱱ ᱯᱟᱲᱦᱟᱣ ᱞᱮᱠᱷᱟᱡ, ᱠᱷᱚᱵᱚᱨ ᱠᱚ ᱟᱸᱡᱚᱢ ᱞᱮᱠᱷᱟᱡ, ᱟᱹᱰᱤ ᱡᱟᱹᱥᱛᱤ ᱟᱵᱚ ᱦᱚᱸᱵᱚᱱ ᱱᱤᱥᱲᱟᱹᱣ ᱦᱚᱪᱚᱜ ᱠᱟᱱᱟ᱾ ᱟᱭᱢᱟ ᱨᱚᱠᱚᱢ ᱛᱮᱵᱚᱱ ᱫᱟᱵᱟᱣ ᱦᱚᱪᱚ ᱠᱟᱱᱟ᱾ ᱢᱟᱹᱥᱤᱦᱤ ᱠᱚ ᱯᱤᱪᱷᱟ ᱨᱮ ᱢᱮᱱᱟᱜ ᱠᱚᱣᱟ ᱥᱟᱱᱟᱢ ᱦᱚᱲ ᱜᱮ᱾ ᱢᱮᱱᱠᱷᱟᱱ ᱫᱮᱞᱟ ᱵᱟᱵᱚᱱ ᱯᱟᱹᱪᱟᱹᱜᱼᱟ᱾ ᱛᱤᱸᱜᱩ ᱠᱮᱴᱮᱡᱚᱜᱼᱟ ᱵᱚᱱ᱾ ᱟᱵᱚ ᱫᱚ ᱛᱟᱭᱚᱢ ᱥᱮᱫ ᱪᱟᱞᱟᱜ ᱨᱮᱱ ᱦᱚᱲ ᱫᱚ ᱵᱟᱵᱚᱱ ᱠᱟᱱᱟ ᱵᱚᱱ᱾ ᱟᱵᱚ ᱫᱚᱵᱚᱱ ᱞᱟᱦᱟᱜᱼᱟ᱾ ᱟᱵᱚ ᱫᱚ ᱵᱟᱵᱚᱱ ᱱᱚᱥᱴᱚᱜᱼᱟ᱾ ᱮᱱᱛᱮ ᱟᱵᱚᱣᱟᱜ ᱡᱤᱭᱚᱱ ᱫᱚ ᱤᱥᱥᱚᱨ ᱨᱮ ᱢᱮᱱᱟᱜᱼᱟ᱾ ᱟᱵᱚ ᱫᱚᱵᱚᱱ ᱯᱟᱹᱛᱭᱟᱹᱜ ᱠᱟᱱᱟ, ᱟᱨ ᱡᱟᱦᱟᱸᱭ ᱠᱚ ᱯᱟᱹᱛᱭᱟᱹᱜ ᱠᱟᱱᱟ, ᱩᱱᱠᱩᱣᱟᱜ ᱡᱤᱣᱤ ᱫᱚ ᱤᱥᱥᱚᱨ ᱫᱚ ᱵᱟᱧᱪᱟᱣ ᱠᱟᱫᱟᱭ᱾ ᱪᱮᱫ ᱞᱮᱠᱟ ᱤᱵᱨᱤ ᱚᱠᱛᱮ ᱨᱮᱱ ᱩᱱᱠᱩᱣᱟᱜ ᱫᱚᱥᱟ ᱛᱟᱦᱮᱸ ᱠᱟᱱᱟ, ᱢᱟᱨᱮᱭᱟᱜ ᱡᱤᱭᱚᱱ ᱨᱮ ᱨᱩᱣᱟᱹᱲᱚᱜ ᱞᱟᱹᱜᱤᱫ, ᱢᱟᱨᱮᱭᱟᱜ ᱡᱤᱭᱚᱱ ᱨᱮ ᱨᱩᱣᱟᱹᱲᱚᱜ ᱞᱟᱹᱜᱤᱫ ᱚᱠᱟᱴᱟᱜ ᱞᱟᱞᱚᱪ ᱠᱚ ᱧᱟᱢ ᱞᱮᱫᱟ, ᱛᱮᱦᱮᱧ ᱟᱵᱚᱣᱟᱜ ᱡᱤᱭᱚᱱ ᱨᱮ ᱚᱱᱠᱟᱱᱟᱜ ᱫᱚᱥᱟ ᱦᱮᱡ ᱫᱟᱲᱮᱭᱟᱜᱼᱟ᱾ ᱟᱭᱢᱟ ᱨᱚᱠᱚᱢ ᱛᱮ, ᱡᱟᱦᱟᱸᱭ ᱫᱚ ᱤᱥᱥᱚᱨ ᱵᱟᱝ ᱠᱟᱱᱟ, ᱢᱮᱱᱠᱷᱟᱱ ᱟᱫᱚᱢ ᱡᱚᱠᱷᱮᱡ ᱯᱟᱥᱮᱡ ᱚᱱᱠᱟᱱ ᱡᱤᱱᱤᱥ ᱥᱟᱢᱟᱝ ᱨᱮᱵᱚᱱ ᱰᱚᱵᱚᱜ ᱟᱭ ᱠᱟᱱᱟ᱾ ᱟᱫᱚᱢ ᱡᱚᱠᱷᱮᱡ ᱴᱟᱠᱟ ᱯᱚᱭᱥᱟ, ᱟᱫᱚᱢ ᱡᱚᱠᱷᱮᱡ ᱫᱟᱨᱮ, ᱥᱮ ᱟᱫᱚᱢ ᱡᱚᱠᱷᱮᱡ ᱫᱷᱤᱨᱤ, ᱟᱫᱚᱢ ᱡᱚᱠᱷᱮᱡ ᱠᱟᱴ ᱥᱟᱢᱟᱝ ᱨᱮ, ᱟᱭᱢᱟ ᱨᱚᱠᱚᱢ ᱛᱮ ᱠᱟᱹᱭ ᱥᱮ ᱟᱸᱫᱷᱟ ᱯᱟᱹᱛᱭᱟᱹᱣ ᱨᱮ ᱟᱞᱚ ᱵᱚᱱ ᱨᱩᱣᱟᱹᱲᱚᱜ ᱢᱟ᱾ ᱮᱱᱛᱮ ᱤᱥᱥᱚᱨ ᱠᱟᱱ ᱜᱮᱭᱟᱭ ᱥᱟᱱᱟᱢ ᱨᱮᱱ ᱥᱤᱥᱤᱨᱡᱟᱹᱣᱤᱡ᱾ ᱚᱠᱟᱴᱟᱜ ᱫᱟᱨᱮ, ᱚᱠᱟᱴᱟᱜ ᱫᱷᱤᱨᱤ, ᱚᱠᱟᱴᱟᱜ ᱠᱟᱴ, ᱥᱟᱱᱟᱢᱟᱜ ᱚᱠᱟᱴᱟᱜ ᱵᱚᱱ ᱧᱮᱞ ᱮᱫᱟ, ᱚᱱᱟ ᱫᱚ ᱥᱟᱱᱟᱢ ᱤᱥᱥᱚᱨ ᱜᱮ ᱥᱤᱨᱡᱟᱹᱣ ᱟᱠᱟᱫᱟᱭ᱾ ᱟᱫᱚ ᱫᱮᱞᱟ, ᱚᱱᱟ ᱵᱟᱹᱜᱤ ᱠᱟᱛᱮ ᱤᱥᱥᱚᱨ ᱥᱮᱫ ᱵᱚᱱ ᱠᱚᱭᱚᱜᱟ ᱟᱨ ᱤᱥᱥᱚᱨ ᱵᱚᱱ ᱥᱟᱨᱦᱟᱣᱮᱭᱟ᱾ ᱡᱤᱥᱩ ᱢᱟᱹᱥᱤᱭᱟᱜ ᱫᱟᱲᱮ ᱢᱤᱫ ᱫᱷᱟᱣ ᱜᱮ ᱦᱩᱭ ᱠᱟᱱᱟ᱾ ᱢᱤᱫ ᱫᱷᱟᱣ ᱨᱮᱜᱮ ᱩᱱᱤ ᱫᱚ ᱥᱟᱱᱟᱢ ᱚᱠᱛᱮ ᱞᱟᱹᱜᱤᱫ ᱛᱮ ᱩᱱᱤ ᱫᱚ ᱥᱟᱱᱟᱢ ᱫᱟᱲᱮᱭ ᱯᱩᱨᱟᱹᱣ ᱠᱟᱫᱟ᱾ ᱟᱨ ᱚᱱᱟ ᱤᱭᱟᱹᱛᱮ ᱫᱮᱞᱟ ᱩᱱᱤ ᱡᱤᱥᱩ ᱢᱟᱹᱥᱤ ᱵᱚᱱ ᱥᱟᱨᱦᱟᱣᱮᱭᱟ᱾ ᱟᱨ ᱩᱱᱤᱭᱟᱜ ᱛᱤ ᱨᱮ, ᱩᱱᱤ ᱡᱟᱸᱜᱟ ᱵᱩᱴᱟᱹ ᱴᱷᱮᱱ ᱫᱮᱞᱟ ᱟᱯᱱᱟᱨᱟᱜ ᱡᱤᱭᱚᱱ ᱵᱚᱱ ᱥᱩᱯᱨᱩᱫᱟ᱾ ᱟᱭᱢᱟ ᱨᱚᱠᱚᱢ ᱛᱮ ᱞᱟᱸᱜᱟ ᱟᱨ ᱵᱮᱼᱟᱥ ᱨᱮᱭᱟᱜ ᱡᱤᱭᱚᱱ ᱨᱮ ᱤᱵᱨᱤ ᱨᱮᱱ ᱦᱚᱲ ᱠᱚ ᱟᱴᱠᱟᱨ ᱞᱮᱫᱟ᱾ ᱛᱤᱨᱮ ᱢᱩᱥᱠᱤᱞᱟᱜ ᱠᱚᱵᱚᱱ ᱥᱟᱢᱱᱟᱭᱟ, ᱯᱟᱥᱮᱡ ᱦᱩᱭ ᱫᱟᱲᱮᱭᱟᱜᱼᱟ ᱟᱭᱢᱟ ᱨᱚᱠᱚᱢ ᱛᱮ ᱞᱟᱸᱜᱟ ᱜᱮᱵᱚᱱ ᱟᱹᱭᱠᱟᱹᱣᱟ᱾ ᱢᱮᱱᱠᱷᱟᱱ ᱚᱱᱟ ᱨᱮᱭᱟᱜ ᱥᱚᱢᱟᱫᱷᱟᱱ, ᱚᱱᱟ ᱨᱮᱭᱟᱜ ᱡᱚᱵᱟᱵ ᱫᱚ ᱡᱤᱥᱩ ᱠᱟᱱᱟᱭ᱾ ᱡᱤᱥᱩ ᱥᱮᱡ ᱜᱮ ᱵᱮᱸᱜᱮᱫ ᱠᱟᱜ ᱦᱩᱭᱩᱜᱼᱟ, ᱚᱠᱚᱭ ᱫᱚ ᱵᱤᱥᱣᱟᱹᱥ ᱨᱮᱱ ᱵᱮᱵᱮᱱᱟᱣᱤᱡ ᱠᱟᱱᱟᱭ᱾ ᱟᱨ ᱩᱱᱤ ᱫᱚ ᱥᱟᱱᱟᱢ ᱡᱤᱱᱤᱥᱮ ᱥᱤᱫᱷ ᱫᱟᱲᱮᱭᱟᱜᱼᱟ, ᱥᱟᱱᱟᱢ ᱡᱤᱱᱤᱥᱮ ᱡᱩᱛ ᱫᱟᱲᱮᱭᱟᱜᱼᱟ᱾ ᱟᱨ ᱚᱱᱟ ᱥᱟᱶ ᱥᱟᱶᱛᱮ ᱵᱤᱥᱣᱟᱹᱥ ᱨᱮᱭᱟᱜ ᱜᱚᱦᱟ ᱮᱢᱚᱜ ᱦᱚᱸ ᱟᱹᱰᱤ ᱡᱟᱹᱨᱩᱲ ᱜᱮᱭᱟ᱾ ᱪᱮᱫ ᱞᱮᱠᱟ ᱵᱚᱱ ᱯᱟᱲᱦᱟᱣ ᱠᱮᱫᱟ ᱡᱮ ᱢᱟᱨᱮ ᱱᱤᱭᱚᱢ ᱨᱮᱱ ᱦᱚᱲ ᱠᱚ, ᱦᱟᱯᱲᱟᱢ ᱠᱚᱫᱚ ᱤᱥᱥᱚᱨᱟᱜ ᱥᱟᱨᱦᱟᱣ ᱠᱚ ᱧᱟᱢ ᱞᱮᱫᱟ ᱟᱨ ᱜᱚᱦᱟ ᱠᱚ ᱮᱢ ᱱᱟ᱾ ᱛᱤᱦᱤᱧ ᱤᱥᱥᱚᱨ ᱵᱟᱵᱟ ᱟᱵᱚ ᱦᱚᱸ ᱞᱟᱲᱪᱟᱲ ᱵᱚᱱ ᱞᱟᱹᱜᱤᱫ ᱛᱮ ᱠᱩᱨᱩᱢᱩᱴᱩᱭᱮᱫ ᱠᱟᱱᱟ᱾ ᱪᱮᱫ ᱟᱯᱱᱟᱨᱟᱜ ᱡᱤᱭᱚᱱ ᱩᱱᱤᱭᱟᱜ ᱛᱤᱨᱮ ᱵᱚᱱ ᱡᱤᱢᱟᱹᱭᱟ? ᱫᱮᱞᱟ, ᱡᱟᱦᱟᱸ ᱛᱤᱱᱟᱹᱜ ᱜᱮᱵᱚᱱ ᱵᱟᱰᱟᱭ, ᱚᱠᱟᱴᱟᱜ ᱠᱟᱹᱢᱤ ᱤᱥᱥᱚᱨ ᱟᱵᱚᱣᱟᱜ ᱡᱤᱭᱚᱱ ᱨᱮ ᱪᱤᱠᱟᱣ ᱟᱠᱟᱫ ᱟᱭ, ᱚᱱᱟ ᱵᱟᱵᱚᱛ ᱨᱮᱵᱚᱱ ᱜᱟᱞᱢᱟᱨᱟᱣᱟ᱾ ᱟᱵᱚᱣᱟᱜ ᱡᱤᱭᱚᱱ ᱛᱮ ᱜᱚᱦᱟ ᱵᱚᱱ ᱮᱢᱟ᱾ ᱡᱮᱢᱚᱱ ᱟᱹᱰᱤ ᱩᱛᱟᱹᱨ ᱦᱚᱲ ᱱᱚᱣᱟ ᱠᱚ ᱧᱮᱞ ᱧᱟᱢ ᱫᱟᱲᱮᱭᱟᱜ, ᱟᱵᱚᱣᱟᱜ ᱡᱤᱵᱚᱱ, ᱟᱵᱚᱣᱟᱜ ᱪᱟᱞ ᱪᱚᱞᱚᱱ ᱛᱮ ᱱᱚᱣᱟ ᱠᱚ ᱧᱮᱞ ᱫᱟᱲᱮᱭᱟᱜ ᱡᱮ ᱥᱟᱹᱨᱤᱭᱟᱜ ᱯᱟᱹᱛᱭᱟᱹᱣ ᱫᱚ ᱱᱚᱜᱼᱚᱭ ᱱᱚᱝᱠᱟ ᱦᱩᱭᱩᱜ ᱡᱟᱹᱨᱩᱲ ᱠᱟᱱᱟ᱾ ᱢᱩᱪᱟᱹᱫ ᱨᱮ ᱱᱤᱭᱟᱹ ᱜᱮ ᱨᱚᱲ ᱠᱟᱛᱮᱧ ᱢᱩᱪᱟᱹᱫᱟ ᱡᱮ ᱵᱤᱥᱣᱟᱹᱥ ᱫᱚ ᱥᱮ ᱯᱟᱹᱛᱭᱟᱹᱣ ᱫᱚ ᱮᱠᱮᱱ ᱥᱚᱵᱫᱚ ᱫᱚ ᱵᱟᱝ ᱠᱟᱱᱟ᱾ ᱮᱠᱮᱱ ᱢᱚᱪᱟ ᱛᱮᱵᱚᱱ ᱨᱚᱲ, ᱵᱤᱥᱣᱟᱹᱥ, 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 ᱮᱠᱮᱱ ᱥᱚᱵᱫᱚ ᱨᱮᱫᱚ ᱵᱟᱹᱱᱩᱜᱼᱟ᱾ ᱵᱤᱪᱠᱚᱢ ᱡᱤᱭᱚᱱ ᱠᱷᱮᱢᱟᱣ ᱨᱮᱭᱟᱜ ᱫᱷᱟᱨᱟ ᱨᱮ ᱦᱚᱲ ᱠᱚ ᱧᱮᱞ ᱧᱟᱢ ᱫᱟᱲᱮᱭᱟᱜᱼᱟ᱾ ᱟᱨ ᱚᱱᱟ ᱞᱟᱹᱜᱤᱫ ᱛᱮ ᱠᱩᱨᱩᱢᱩᱴᱩ ᱦᱩᱭᱩᱜ ᱛᱟᱵᱚᱱᱟ᱾ ᱪᱮᱫ ᱞᱮᱠᱟ ᱤᱵᱨᱟᱱᱤ ᱨᱮᱱ ᱵᱤᱥᱣᱟᱹᱥᱤ ᱠᱚᱣᱟᱜ ᱫᱚᱥᱟ ᱛᱟᱦᱮᱸ ᱠᱟᱱᱟ, ᱩᱱᱠᱩ ᱢᱤᱫᱴᱮᱡ ᱯᱨᱳᱛᱥᱟᱦᱚᱱ ᱧᱟᱢ ᱨᱮᱭᱟᱜ ᱡᱟᱹᱨᱩᱲ ᱛᱟᱦᱮᱸ ᱠᱟᱱ ᱛᱟᱠᱚᱣᱟ, ᱟᱨ ᱱᱚᱣᱟ ᱪᱤᱴᱷᱤ ᱦᱚᱛᱮ ᱛᱮ ᱩᱱᱠᱩ ᱫᱚ ᱚᱱᱟ ᱩᱥᱠᱩᱨᱟᱜ ᱠᱚ ᱧᱟᱢ ᱠᱮᱫᱟ᱾ ᱴᱷᱤᱠ ᱚᱱᱠᱟ ᱜᱮ ᱟᱵᱚ ᱦᱚᱸ ᱡᱮᱢᱚᱱ ᱱᱚᱣᱟ ᱩᱥᱠᱩᱨ ᱠᱟᱛᱷᱟ ᱵᱚᱱ ᱟᱛᱟᱝ ᱟᱨ ᱱᱚᱝᱠᱟ ᱞᱮᱠᱟᱛᱮ ᱵᱤᱥᱣᱟᱹᱥ ᱨᱮᱵᱚᱱ ᱠᱮᱴᱮᱡᱚᱜ᱾ ᱟᱵᱚ ᱟᱲᱮ ᱯᱟᱥᱮ ᱨᱮ ᱡᱟᱦᱟᱸ ᱞᱮᱠᱟᱱᱟᱜ ᱜᱮ ᱫᱚᱥᱟ ᱛᱟᱦᱮᱱ ᱛᱟᱵᱚᱱ, ᱫᱮᱞᱟ ᱵᱤᱥᱣᱟᱹᱥ ᱨᱮᱵᱚᱱ ᱛᱤᱸᱜᱩ ᱠᱮᱴᱮᱡᱚᱜᱼᱟ᱾ ᱱᱚᱣᱟ ᱫᱤᱥᱟᱹ ᱟᱹᱰᱤ ᱡᱟᱹᱨᱩᱲ ᱜᱮᱭᱟ ᱡᱮ ᱵᱤᱱᱟᱹ ᱵᱤᱥᱣᱟᱹᱥ ᱛᱮ ᱤᱥᱥᱚᱨ ᱫᱚ ᱵᱟᱵᱚᱱ ᱠᱩᱥᱤ ᱦᱚᱪᱚ ᱫᱟᱲᱮᱣᱟᱭᱟ᱾ ᱵᱮᱵᱤᱥᱣᱟᱹᱥ ᱛᱮ ᱤᱥᱥᱚᱨ ᱫᱚ ᱵᱟᱭ ᱠᱩᱥᱤᱜᱼᱟ᱾ ᱟᱨ ᱚᱱᱟ ᱤᱭᱟᱹᱛᱮ ᱫᱮᱞᱟ ᱤᱥᱥᱚᱨᱟᱜ ᱛᱤ ᱨᱮ ᱟᱯᱱᱟᱨᱟᱜ ᱡᱤᱭᱚᱱ ᱵᱚᱱ ᱥᱩᱯᱨᱩᱫᱟ᱾ ᱤᱥᱥᱚᱨ ᱵᱟᱵᱟ ᱟᱵᱚᱭ ᱜᱚᱲᱚ ᱟᱵᱚᱱ ᱢᱟ᱾ ᱟᱨ ᱱᱚᱣᱟ ᱵᱩᱡᱷᱟᱹᱣ ᱞᱟᱹᱜᱤᱫ ᱛᱮ, ᱱᱚᱣᱟ ᱵᱟᱰᱟᱭ ᱞᱟᱹᱜᱤᱫ ᱛᱮ ᱜᱚᱲᱚ ᱟᱵᱚᱱ ᱢᱟ᱾ ᱫᱷᱟᱹᱨᱛᱤ ᱨᱮᱱᱟᱜ ᱵᱤᱥᱣᱟᱹᱥ ᱡᱩᱫᱟᱹ ᱜᱮᱭᱟ, ᱵᱟᱭᱵᱮᱞ ᱨᱮᱱᱟᱜ ᱵᱤᱥᱣᱟᱹᱥ ᱡᱩᱫᱟᱹ ᱜᱮᱭᱟ᱾ ᱫᱷᱟᱹᱨᱛᱤ ᱨᱮᱭᱟᱜ ᱵᱤᱥᱣᱟᱹᱥ ᱨᱮᱫᱚ ᱪᱮᱫ ᱠᱟᱱᱟ? ᱤᱢᱳᱥᱚᱱ ᱦᱮᱱᱟᱜᱼᱟ, ᱦᱩᱫᱤᱥ ᱦᱮᱱᱟᱜᱼᱟ, ᱯᱚᱨᱚᱢᱯᱚᱨᱟ ᱦᱮᱱᱟᱜᱼᱟ, ᱨᱤᱪᱩᱣᱟᱞᱥ ᱦᱮᱱᱟᱜᱼᱟ, ᱢᱟᱱᱣᱟ ᱨᱮᱭᱟᱜ ᱵᱩᱫᱽᱫᱷᱤ ᱦᱮᱱᱟᱜᱼᱟ᱾ ᱢᱮᱱᱠᱷᱟᱱ ᱵᱟᱭᱵᱮᱞ ᱨᱮᱱᱟᱜ ᱵᱤᱥᱣᱟᱹᱥ ᱫᱚ ᱪᱮᱫ ᱢᱮᱱᱫᱟᱭ? ᱵᱟᱭᱵᱮᱞ ᱨᱮᱱᱟᱜ ᱵᱤᱥᱣᱟᱹᱥ ᱫᱚ ᱠᱟᱱᱟ ᱤᱥᱥᱚᱨᱟᱜ ᱠᱟᱛᱷᱟ ᱟᱨ ᱤᱥᱥᱚᱨᱟᱜ ᱠᱮᱨᱮᱠᱴᱟᱨ, ᱩᱱᱤᱭᱟᱜ ᱪᱚᱨᱤᱛᱨᱚ᱾ ᱫᱷᱟᱹᱨᱛᱤ ᱨᱮᱱᱟᱜ ᱵᱤᱥᱣᱟᱹᱥ ᱨᱮᱭᱟᱜ ᱚᱱᱟ ᱫᱚ ᱪᱮᱫ ᱞᱮᱠᱟ ᱧᱮᱞᱚᱜᱼᱟ, ᱚᱱᱟ ᱨᱮᱭᱟᱜ ᱥᱣᱚᱨᱩᱯ ᱫᱚ ᱪᱮᱫ ᱠᱟᱱᱟ? ᱚᱱᱟ ᱫᱚ ᱠᱟᱱᱟ ᱟᱸᱫᱷᱟ ᱯᱟᱹᱛᱭᱟᱹᱣ, ᱟᱨ ᱚᱱᱟ ᱫᱚ ᱠᱟᱱᱟ ᱯᱚᱡᱤᱴᱤᱵᱷ ᱛᱷᱤᱝᱠᱤᱝ, ᱟᱨ ᱚᱱᱟ ᱫᱚ ᱠᱟᱱᱟ ᱟᱯᱱᱟᱨ ᱨᱮ ᱵᱷᱚᱨᱥᱟ᱾ ᱢᱮᱱᱠᱷᱟᱱ ᱵᱟᱭᱵᱮᱞ ᱨᱮᱱᱟᱜ ᱵᱤᱥᱣᱟᱹᱥ ᱫᱚ ᱪᱮᱫ ᱮ ᱢᱮᱛᱟ ᱵᱚᱱ ᱠᱟᱱᱟ? ᱚᱱᱟ ᱫᱚ ᱚᱫᱨᱤᱥᱥᱚ ᱜᱮᱭᱟ᱾ ᱚᱠᱚᱭ ᱵᱟᱭ ᱧᱮᱞ ᱧᱟᱢᱚᱜᱼᱟ, ᱚᱱᱠᱟᱱᱤᱡ ᱤᱥᱥᱚᱨ ᱮᱢ ᱵᱟᱰᱟᱭ ᱫᱟᱲᱮᱣᱟᱭ ᱟᱨ ᱩᱱᱤᱭᱟᱜ ᱜᱚᱜ ᱠᱟᱛᱷᱟ ᱨᱮᱢ ᱵᱷᱚᱨᱥᱟ᱾ ᱫᱷᱟᱹᱨᱛᱤ ᱨᱮᱱᱟᱜ ᱵᱤᱥᱣᱟᱹᱥ ᱨᱮᱭᱟᱜ ᱫᱷᱟᱨᱟ ᱫᱚ ᱪᱮᱫ ᱠᱟᱱᱟ? ᱚᱱᱟ ᱨᱮᱭᱟᱜ ᱞᱚᱠష్ᱭᱚ ᱫᱚ ᱪᱮᱫ ᱠᱟᱱᱟ? ᱚᱱᱟ ᱫᱚ ᱠᱟᱱᱟ ᱟᱢᱟᱜ ᱠᱩᱠᱢᱩ ᱚᱠᱟᱴᱟᱜ ᱠᱟᱱᱟ, ᱚᱱᱟ ᱠᱟᱱ ᱜᱮᱭᱟ᱾ ᱟᱨ ᱟᱢᱟᱜ ᱚᱠᱟᱴᱟᱜ ᱥᱟᱱᱟ ᱢᱮᱱᱟᱜ ᱛᱟᱢ, ᱛᱤᱱᱟᱹᱜ ᱮᱢ ᱥᱟᱠᱥᱮᱥ ᱫᱟᱲᱮᱭᱟᱜᱼᱟ, ᱛᱤᱱᱟᱹᱜ ᱮᱢ ᱥᱚᱯᱷᱚᱞ ᱫᱟᱲᱮᱭᱟᱜᱼᱟ, ᱚᱱᱟ ᱧᱟᱢ ᱡᱚᱝ ᱢᱮ, ᱦᱟᱢᱮᱴ ᱡᱚᱝ ᱢᱮ᱾ ᱢᱮᱱᱠᱷᱟᱱ ᱵᱟᱭᱵᱮᱞ ᱨᱮᱱᱟᱜ ᱵᱤᱥᱣᱟᱹᱥ ᱨᱮᱭᱟᱜ ᱞᱚᱠష్ᱭᱚ ᱫᱚ ᱪᱮᱫ ᱠᱟᱱᱟ? ᱤᱥᱥᱚᱨ ᱮᱢ ᱠᱩᱥᱤ ᱦᱚᱪᱚᱭᱟ᱾ ᱟᱨ ᱮᱠᱮᱱ ᱩᱱᱤᱭᱟᱜ ᱜᱮ ᱥᱟᱱᱟ, ᱮᱠᱮᱱ ᱤᱥᱥᱚᱨᱟᱜ ᱜᱮ ᱥᱟᱱᱟ ᱡᱮᱢᱚᱱ ᱮᱢ ᱯᱩᱨᱟᱹᱣ᱾ ᱫᱷᱟᱹᱨᱛᱤ ᱨᱮᱱᱟᱜ ᱵᱤᱥᱣᱟᱹᱥ ᱨᱮᱱᱟᱜ ᱡᱚ ᱛᱮᱫ ᱫᱚ ᱪᱮᱫ ᱠᱟᱱᱟ? ᱨᱤᱡᱟᱞᱴ ᱫᱚ ᱪᱮᱫ ᱠᱟᱱᱟ? ᱯᱚᱨᱤᱬᱟᱢ ᱫᱚ ᱪᱮᱫ ᱠᱟᱱᱟ? ᱱᱤᱨᱟᱥᱟ, ᱪᱮᱫ ᱨᱟᱹᱥᱠᱟᱹ ᱜᱮ ᱵᱟᱝ, ᱟᱨ ᱯᱷᱮᱞ, ᱟᱥᱚᱯᱷᱚᱞᱛᱟ, ᱵᱟᱢ ᱫᱟᱲᱮᱭᱟᱜᱼᱟ, ᱟᱨ ᱡᱚᱛᱚ ᱞᱮᱠᱟᱱᱟᱜ ᱫᱤᱜᱫᱷᱟᱹ ᱨᱮ ᱟᱢᱮᱢ ᱛᱟᱦᱮᱱᱟ᱾ ᱢᱮᱱᱠᱷᱟᱱ ᱵᱟᱭᱵᱮᱞ ᱨᱮᱱᱟᱜ ᱵᱤᱥᱣᱟᱹᱥ ᱨᱮᱭᱟᱜ ᱯᱚᱨᱤᱬᱟᱢ ᱪᱮᱫ ᱠᱟᱱᱟ? ᱥᱩᱞᱩᱠ ᱮ ᱮᱢᱟᱢᱟ, ᱵᱟᱧᱪᱟᱣ ᱮᱢ ᱧᱟᱢᱟ, ᱟᱨ ᱢᱤᱫᱴᱮᱡ ᱚᱱᱠᱟᱱᱟᱜ ᱡᱤᱭᱚᱱ ᱛᱟᱦᱮᱱ ᱛᱟᱢᱟ ᱚᱠᱟᱴᱟᱜ ᱫᱚ ᱥᱛᱷᱤᱨ ᱜᱮᱭᱟ, ᱚᱱᱟ ᱫᱚ ᱵᱟᱠᱚ ᱦᱤᱞᱟᱹᱣ ᱫᱟᱲᱮᱭᱟᱜᱼᱟ, ᱵᱟᱝ ᱰᱟᱜᱽᱢᱟᱜᱟᱜ ᱛᱟᱢᱟ, ᱵᱟᱝ ᱦᱟᱱᱛᱮ ᱱᱟᱛᱮᱜ ᱛᱟᱢᱟ, ᱥᱛᱷᱤᱨ ᱛᱟᱦᱮᱱᱟ᱾ ᱫᱷᱟᱹᱨᱛᱤ ᱨᱮᱱᱟᱜ ᱵᱤᱥᱣᱟᱹᱥ ᱨᱮᱭᱟᱜ ᱮᱠᱡᱟᱢᱯᱚᱞ ᱫᱚ ᱪᱮᱫ ᱠᱟᱱᱟ? ᱩᱫᱟᱦᱚᱨᱚᱱ ᱫᱚ ᱪᱮᱫ ᱠᱟᱱᱟ? ᱚᱸᱰᱮ ᱫᱚᱠᱚ ᱨᱚᱲᱟ, ᱥᱟᱱᱟᱢᱟᱜ ᱜᱮ ᱴᱷᱤᱠ ᱜᱮ ᱦᱩᱭᱩᱜᱼᱟ, ᱮᱱᱛᱮ ᱤᱧ ᱦᱩᱫᱤᱥ ᱫᱟ ᱛᱷᱚᱨ, ᱚᱱᱟ ᱤᱭᱟᱹᱛᱮ ᱥᱟᱱᱟᱢᱟᱜ ᱜᱮ ᱴᱷᱤᱠ ᱜᱮ ᱦᱩᱭᱩᱜᱼᱟ᱾ ᱢᱮᱱᱠᱷᱟᱱ ᱵᱟᱭᱵᱮᱞ ᱨᱮᱱᱟᱜ ᱵᱤᱥᱣᱟᱹᱥ ᱫᱚ ᱪᱮᱫ ᱮ ᱢᱮᱛᱟ ᱵᱚᱱ ᱠᱟᱱᱟ? ᱚᱱᱟ ᱨᱮᱭᱟᱜ ᱩᱫᱟᱦᱚᱨᱚᱱ ᱫᱚ ᱪᱮᱫ ᱠᱟᱱᱟ? ᱥᱟᱱᱟᱢᱟᱜ ᱜᱮ ᱴᱷᱤᱠ ᱦᱩᱭᱩᱜᱼᱟ, ᱮᱱᱛᱮ ᱤᱥᱥᱚᱨᱮ ᱣᱟᱫᱟᱣ ᱠᱟᱫᱟ, ᱤᱥᱥᱚᱨᱮ ᱯᱨᱚᱢᱤᱥ ᱠᱟᱫᱟ, ᱤᱥᱥᱚᱨᱮ ᱜᱚᱜ ᱠᱟᱫᱟ, ᱚᱱᱟ ᱤᱭᱟᱹᱛᱮ ᱥᱟᱱᱟᱢᱟᱜ ᱜᱮ ᱴᱷᱤᱠ ᱜᱮ ᱦᱩᱭᱩᱜᱼᱟ᱾ ᱟᱨ ᱚᱱᱟ ᱤᱭᱟᱹᱛᱮ ᱫᱮᱞᱟ ᱱᱚᱣᱟ ᱡᱤᱱᱤᱥ ᱵᱚᱱ ᱵᱩᱡᱷᱟᱹᱣ ᱧᱟᱢ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱟᱞᱚ ᱵᱚᱱ ᱦᱤᱲᱤᱧ ᱢᱟ᱾ ᱟᱯᱱᱟᱨ ᱨᱮ ᱵᱤᱥᱣᱟᱹᱥ ᱟᱞᱚ ᱵᱚᱱ ᱫᱚᱦᱚᱭ ᱢᱟ, ᱟᱯᱱᱟᱨ ᱨᱮ ᱵᱷᱚᱨᱥᱟ ᱟᱞᱚ ᱵᱚᱱ ᱫᱚᱦᱚᱭ ᱢᱟ᱾ ᱮᱱᱛᱮ ᱚᱱᱟ ᱫᱚ ᱫᱷᱟᱹᱨᱛᱤ ᱨᱮᱱᱟᱜ ᱵᱤᱥᱣᱟᱹᱥ ᱠᱟᱱᱟ᱾ ᱟᱹᱰᱤ ᱩᱛᱟᱹᱨ ᱢᱟᱹᱥᱤᱦᱤ ᱡᱤᱭᱚᱱ ᱨᱮᱧ ᱧᱮᱞ ᱟᱠᱟᱫ ᱠᱚᱣᱟ, ᱦᱚᱲ ᱫᱚ ᱡᱟᱦᱟᱱᱟᱜ ᱵᱷᱟᱜᱮ ᱠᱟᱹᱢᱤ ᱞᱟᱹᱜᱤᱫ ᱛᱮ ᱟᱠᱚᱣᱟᱜ ᱠᱟᱹᱢᱤ ᱨᱮᱠᱚ ᱵᱷᱚᱨᱥᱟᱜᱼᱟ᱾ ᱤᱥᱥᱚᱨᱮ ᱠᱟᱹᱢᱤᱭᱟ, ᱵᱷᱚᱨᱥᱟᱜ ᱠᱟᱱᱟ ᱠᱚ, ᱩᱱᱟᱹᱜ ᱩᱛᱟᱹᱨ ᱴᱟᱠᱟᱧ ᱮᱢ ᱞᱮᱠᱷᱟᱡ, ᱩᱱᱟᱹᱜ ᱩᱛᱟᱹᱨ ᱫᱟᱱᱤᱧ ᱮᱢ ᱞᱮᱠᱷᱟᱡ ᱤᱥᱥᱚᱨᱮ ᱠᱩᱥᱤᱜᱼᱟ᱾ ᱟᱫᱚᱢ ᱦᱚᱲᱟᱜ ᱵᱤᱥᱣᱟᱹᱥ ᱦᱮᱱᱟᱜᱼᱟ, ᱫᱷᱚᱨᱚᱢ ᱨᱮᱱᱟᱜ ᱟᱹᱰᱤ ᱩᱛᱟᱹᱨ ᱠᱟᱹᱢᱤᱧ ᱯᱩᱨᱟᱹᱣ ᱞᱮᱠᱷᱟᱡ, ᱚᱱᱟᱛᱮ ᱤᱥᱥᱚᱨᱮ ᱠᱩᱥᱤᱜᱼᱟ᱾ ᱱᱚᱣᱟ ᱫᱷᱟᱹᱨᱛᱤ ᱨᱮᱱᱟᱜ ᱵᱤᱥᱣᱟᱹᱥ ᱫᱚ ᱵᱚᱫᱚᱞ ᱤᱫᱤᱜ ᱠᱟᱱᱟ᱾ ᱱᱚᱣᱟ ᱫᱷᱟᱹᱨᱛᱤ ᱨᱮᱭᱟᱜ ᱵᱤᱥᱣᱟᱹᱥ ᱫᱚ ᱡᱟᱣᱜᱮ ᱵᱚᱫᱚᱞᱚᱜᱼᱟ, ᱢᱮᱱᱠᱷᱟᱱ ᱵᱟᱭᱵᱮᱞ ᱨᱮᱱᱟᱜ ᱵᱤᱥᱣᱟᱹᱥ ᱫᱚ ᱤᱱᱠᱟ ᱜᱮ ᱦᱮᱱᱟᱜᱼᱟ᱾ ᱥᱮᱫᱟᱭ ᱠᱷᱚᱱ ᱤᱱᱠᱟ ᱜᱮ ᱦᱮᱱᱟᱜᱼᱟ ᱟᱨ ᱤᱱᱠᱟ ᱜᱮ ᱛᱟᱦᱮᱱᱟ, ᱥᱛᱷᱤᱨ ᱜᱮ ᱛᱟᱦᱮᱱᱟ, ᱥᱴᱮᱵᱚᱞ ᱜᱮᱭᱟ᱾ ᱪᱮᱫᱟᱜ? ᱮᱱᱛᱮ ᱚᱱᱟ ᱫᱚ ᱤᱥᱥᱚᱨᱟᱜ ᱠᱟᱛᱷᱟ ᱨᱮ ᱛᱤᱸᱜᱩ ᱠᱮᱴᱮᱡ ᱟᱠᱟᱱᱟ᱾ ᱫᱷᱟᱹᱨᱛᱤ ᱨᱮᱱᱟᱜ ᱵᱤᱥᱣᱟᱹᱥ ᱫᱚ ᱟᱯᱱᱟᱨ ᱨᱮ ᱵᱷᱚᱨᱥᱟ ᱫᱚᱦᱚ ᱨᱮᱭᱟᱜ ᱠᱟᱱᱟ, ᱢᱮᱱᱠᱷᱟᱱ ᱵᱟᱭᱵᱮᱞ ᱨᱮᱱᱟᱜ ᱵᱤᱥᱣᱟᱹᱥ ᱫᱚ ᱤᱥᱥᱚᱨ ᱨᱮ ᱵᱷᱚᱨᱥᱟ ᱵᱟᱵᱚᱛ ᱨᱮ ᱪᱮᱫ ᱟᱵᱚᱱ ᱠᱟᱱᱟ᱾ ᱫᱷᱟᱹᱨᱛᱤ ᱨᱮᱱᱟᱜ ᱵᱤᱥᱣᱟᱹᱥ ᱫᱚ ᱟᱵᱚ ᱟᱯᱱᱟᱨ ᱯᱟᱹᱛᱭᱟᱹᱣ, ᱟᱯᱱᱟᱨ ᱟᱹᱨᱤᱪᱟᱹᱞᱤ, ᱢᱟᱱᱣᱟ ᱠᱚᱣᱟᱜ ᱵᱮᱱᱟᱣᱟᱜ ᱦᱩᱫᱤᱥ ᱨᱮᱜᱮ ᱴᱮᱸᱰᱟᱨ ᱟᱠᱟᱱᱟ᱾ ᱢᱮᱱᱠᱷᱟᱱ ᱵᱟᱭᱵᱮᱞ ᱨᱮᱱᱟᱜ ᱵᱤᱥᱣᱟᱹᱥ ᱡᱤᱣᱮᱫ ᱤᱥᱥᱚᱨ ᱟᱨ ᱩᱱᱤᱭᱟᱜ ᱠᱟᱛᱷᱟ ᱨᱮ ᱴᱮᱸᱰᱟᱨ ᱟᱠᱟᱱᱟ᱾ ᱢᱩᱪᱟᱹᱫ ᱨᱮ ᱱᱚᱣᱟ ᱜᱤᱧ ᱠᱩᱞᱤ ᱯᱮᱭᱟ, ᱟᱢᱟᱜ ᱵᱤᱥᱣᱟᱹᱥ ᱫᱚ, ᱟᱢᱟᱜ ᱜᱷᱟᱨᱚᱸᱡᱽ ᱠᱚᱣᱟᱜ ᱵᱤᱥᱣᱟᱹᱥ ᱫᱚ ᱪᱮᱫ ᱞᱮᱠᱟᱱᱟᱜ ᱠᱟᱱᱟ? ᱤᱥᱥᱚᱨ ᱵᱟᱵᱟ ᱟᱵᱚᱭ ᱜᱚᱲᱚ ᱟᱵᱚᱱ ᱢᱟ, ᱡᱮᱢᱚᱱ ᱟᱵᱚ ᱵᱚᱱ ᱵᱟᱰᱟᱭ ᱧᱟᱢ ᱟᱵᱚᱣᱟᱜ ᱵᱤᱥᱣᱟᱹᱥ ᱫᱚ, ᱤᱧᱟᱹᱜ ᱵᱤᱥᱣᱟᱹᱥ ᱫᱚ ᱤᱥᱥᱚᱨ ᱨᱮ ᱦᱮᱱᱟᱜᱼᱟ᱾ ᱤᱧᱟᱹᱜ ᱵᱤᱥᱣᱟᱹᱥ ᱫᱚ ᱫᱷᱟᱹᱨᱛᱤ ᱪᱮᱫ ᱪᱤᱠᱟᱹᱭᱮᱫᱟ, ᱪᱮᱫ ᱦᱩᱭᱩᱜ ᱠᱟᱱᱟ, ᱚᱱᱟ ᱨᱮᱫᱚ ᱵᱟᱝ ᱴᱮᱸᱰᱟᱨ ᱠᱟᱱᱟ᱾ ᱤᱧᱟᱹᱜ ᱵᱤᱥᱣᱟᱹᱥ ᱫᱚ ᱤᱥᱥᱚᱨ ᱚᱠᱟᱴᱟᱜ ᱠᱟᱛᱷᱟᱭ ᱨᱚᱲ ᱟᱠᱟᱫ, ᱩᱱᱤᱭᱟᱜ ᱠᱟᱛᱷᱟ ᱯᱟᱲᱦᱟᱣ ᱠᱟᱛᱮ ᱚᱱᱟ ᱞᱮᱠᱟᱛᱮ ᱤᱧ ᱫᱚ ᱫᱤᱱᱟᱹᱢ ᱦᱤᱞᱳᱜ ᱡᱤᱭᱚᱱᱤᱧ ᱠᱷᱮᱢᱟᱣᱟ᱾ ᱤᱥᱥᱚᱨ ᱵᱟᱵᱟ ᱟᱵᱚᱭ ᱜᱚᱲᱚ ᱟᱵᱚᱱ ᱢᱟ᱾ ᱫᱮᱞᱟ ᱵᱚᱱ ᱠᱚᱭᱟ, ᱤᱥᱥᱚᱨᱟᱜ ᱛᱤᱨᱮ ᱵᱚᱱ ᱡᱤᱢᱟᱹᱜᱼᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱡᱤᱣᱮᱫ ᱤᱥᱥᱚᱨ ᱵᱟᱵᱟ, ᱟᱢ ᱚᱠᱚᱭ ᱫᱚ ᱡᱟᱦᱟᱱᱟᱜ ᱜᱮᱢ ᱜᱚᱜ ᱮᱫ ᱠᱟᱱ, ᱚᱱᱟ ᱫᱚᱢ ᱯᱩᱨᱟᱹᱣᱮᱫ ᱠᱟᱱᱟ ᱯᱨᱚᱵᱷᱩ᱾ ᱜᱩᱱᱢᱟᱱ ᱡᱚᱦᱟᱨ ᱥᱟᱨᱦᱟᱣ ᱤᱧ ᱮᱢᱟᱢ ᱠᱟᱱᱟ, ᱮᱱᱛᱮ ᱤᱧᱮᱢ ᱵᱟᱧᱪᱟᱣ ᱠᱤᱫᱤᱧᱟ, ᱟᱞᱮᱭᱟᱜ ᱟᱹᱰᱤ ᱩᱛᱟᱹᱨ ᱦᱚᱲᱮᱢ ᱵᱟᱧᱪᱟᱣ ᱠᱮᱫ ᱞᱮᱭᱟ᱾ ᱟᱨ ᱯᱨᱚᱵᱷᱩ, ᱱᱚᱣᱟ ᱫᱷᱟᱹᱨᱛᱤ ᱨᱮ ᱟᱢᱟᱜ ᱠᱟᱛᱷᱟ ᱞᱮᱠᱟᱛᱮ ᱪᱮᱫ ᱞᱮᱠᱟᱱᱟᱜ ᱵᱤᱥᱣᱟᱹᱥ ᱦᱮᱱᱟᱜᱼᱟ, ᱟᱢ ᱨᱮ ᱵᱷᱚᱨᱥᱟ ᱠᱟᱛᱮ ᱡᱤᱭᱚᱱ ᱞᱮ ᱠᱷᱮᱢᱟᱣ ᱫᱟᱲᱮᱭᱟᱜ ᱠᱟᱱᱟ, ᱚᱱᱟ ᱧᱩᱛᱩᱢ ᱛᱮ ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱮ ᱯᱨᱚᱵᱷᱩ, ᱞᱮ ᱠᱚᱭᱮᱜ ᱠᱟᱱᱟ, ᱟᱞᱮᱭᱟᱜ ᱵᱤᱥᱣᱟᱹᱥ ᱟᱨᱦᱚᱸ ᱢᱚᱡᱽᱵᱩᱛ ᱠᱟᱛᱟᱞᱮᱢ᱾ ᱟᱨ ᱯᱨᱚᱵᱷᱩ, ᱥᱟᱶ ᱥᱟᱶᱛᱮ ᱩᱱᱠᱩ ᱞᱟᱹᱜᱤᱫ ᱛᱮᱦᱚᱸ ᱞᱮ ᱠᱚᱭᱮᱜ ᱠᱟᱱᱟ, ᱡᱟᱦᱟᱸᱭ ᱫᱚ ᱟᱢ ᱨᱮ ᱵᱤᱥᱣᱟᱹᱥᱚᱜ ᱠᱟᱱᱟ ᱠᱚ, ᱚᱱᱟ ᱠᱚ ᱫᱟᱹᱵᱤᱭᱮᱫ ᱠᱟᱱᱟ, ᱢᱮᱱᱠᱷᱟᱱ ᱴᱟᱠᱟ ᱯᱚᱭᱥᱟ, ᱢᱤᱫᱴᱮᱡ ᱢᱚᱡᱽ ᱦᱚᱲᱢᱚ, ᱢᱤᱫᱴᱮᱡ ᱢᱚᱡᱽ ᱡᱟᱭᱜᱟ ᱨᱮ ᱛᱟᱦᱮᱱ, ᱚᱱᱟ ᱠᱚ ᱞᱟᱹᱜᱤᱫ ᱛᱮ ᱩᱱᱠᱩᱣᱟᱜ ᱵᱤᱥᱣᱟᱹᱥ ᱦᱮᱱᱟᱜᱼᱟ᱾ ᱮ ᱯᱨᱚᱵᱷᱩ, ᱫᱮ ᱟᱢ ᱜᱮ ᱟᱢᱟᱜ ᱠᱟᱛᱷᱟ ᱠᱚ ᱦᱚᱛᱮ ᱛᱮ ᱪᱮᱫ ᱞᱮᱠᱟ ᱛᱤᱦᱤᱧ ᱟᱞᱮ ᱥᱟᱶᱛᱮᱢ ᱜᱟᱞᱢᱟᱨᱟᱣ ᱠᱟᱫᱟ, ᱜᱚᱲᱚ ᱟᱞᱮ ᱢᱮ ᱡᱮᱢᱚᱱ ᱯᱨᱚᱵᱷᱩ ᱟᱞᱮ ᱡᱚᱛᱚ ᱦᱚᱲ ᱱᱤᱭᱟᱹ ᱦᱩᱰᱤᱧ ᱠᱟᱛᱷᱟ ᱞᱮ ᱵᱩᱡᱷᱟᱹᱣ ᱫᱟᱲᱮᱭᱟᱜᱼᱟ ᱡᱮ ᱦᱮᱸ, ᱵᱤᱥᱣᱟᱹᱥ ᱫᱚ ᱩᱱᱤ ᱤᱥᱥᱚᱨᱟᱜ ᱠᱟᱛᱷᱟ ᱨᱮᱜᱮ ᱴᱮᱸᱰᱟᱨ ᱟᱠᱟᱱ ᱦᱩᱭᱩᱜ ᱡᱟᱹᱨᱩᱲ ᱠᱟᱱᱟ᱾ ᱜᱚᱲᱚ ᱟᱞᱮ ᱢᱮ ᱯᱨᱚᱵᱷᱩ᱾ ᱵᱟᱹᱲᱛᱤ ᱪᱮᱫ ᱞᱮ ᱠᱚᱭᱟ? ᱱᱤᱭᱟᱹ ᱦᱩᱰᱤᱧ ᱱᱮᱦᱚᱨ ᱠᱚᱭ ᱡᱚᱝ ᱟᱢ ᱥᱟᱢᱟᱝ ᱞᱮ ᱟᱹᱜᱩᱭᱮᱫ ᱠᱟᱱᱟ, ᱠᱚᱭᱮᱫ ᱠᱟᱱᱟᱞᱮ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱢᱩᱪᱟᱹᱫ ᱨᱮ ᱟᱨ ᱢᱤᱫ ᱫᱚᱢ ᱟᱯᱮ ᱡᱚᱛᱚ ᱠᱚ ᱡᱤᱥᱩ ᱢᱟᱨᱟᱝ ᱢᱟᱹᱥᱤ ᱡᱚᱦᱟᱨ᱾ ᱤᱥᱚᱨ ᱵᱟᱵᱟ ᱟᱯᱮ ᱡᱚᱛᱚ ᱦᱚᱲᱮ ᱵᱷᱚᱨ ᱟᱯᱮ ᱢᱟ᱾ ᱱᱚᱝᱠᱟ ᱜᱮ ᱡᱟᱣᱜᱮ ᱤᱥᱚᱨᱟᱜ ᱠᱟᱛᱷᱟ ᱟᱸᱡᱚᱢ ᱛᱟᱵᱚᱱ ᱯᱮ᱾ ᱡᱟᱦᱟᱱ ᱵᱤᱥᱚᱭ ᱵᱟᱵᱚᱛ ᱨᱮ ᱡᱩᱫᱤ ᱪᱮᱫ ᱪᱮᱫ ᱯᱮ ᱢᱮᱱᱮᱫ ᱠᱟᱱ ᱠᱷᱟᱡ, ᱡᱩᱫᱤ ᱱᱤᱛ ᱦᱟᱹᱵᱤᱡ ᱚᱱᱟ ᱠᱚ ᱠᱟᱛᱷᱟ ᱵᱟᱞᱮ ᱨᱚᱲ ᱛᱤᱭᱟᱹᱜ ᱠᱟᱜ ᱠᱷᱟᱡ, ᱚᱱᱟ ᱠᱚ ᱞᱟᱹᱜᱤᱫ ᱛᱮᱦᱚᱸ ᱞᱮ ᱥᱟᱯᱲᱟᱣ ᱫᱟᱲᱮᱭᱟᱜᱼᱟ ᱟᱨ ᱤᱥᱚᱨᱟᱜ ᱠᱟᱛᱷᱟ ᱠᱚᱞᱮ ᱞᱟᱹᱭ ᱫᱟᱲᱮᱭᱟᱜᱼᱟ᱾ ᱥᱮ ᱟᱹᱰᱤ ᱩᱛᱟᱹᱨ ᱯᱟᱥᱴᱚᱨ ᱠᱚ ᱢᱮᱱᱟᱜ ᱠᱚᱣᱟ, ᱩᱱᱠᱩ ᱦᱚᱛᱮ ᱛᱮ ᱚᱱᱟ ᱠᱚ ᱵᱤᱥᱚᱭ ᱵᱟᱵᱚᱛ ᱨᱮ ᱵᱚᱱ ᱪᱮᱫ ᱫᱟᱲᱮᱭᱟᱜᱼᱟ᱾ ᱟᱨ ᱤᱥᱚᱨᱟᱜ ᱠᱟᱹᱢᱤ ᱞᱟᱹᱜᱤᱫ ᱛᱮ ᱡᱟᱦᱟᱱᱟᱜ ᱮᱢᱚᱜ ᱯᱮ ᱢᱮᱱᱮᱫ ᱠᱟᱱ ᱠᱷᱟᱡ, ᱫᱷᱚᱱ ᱥᱮᱫ ᱞᱮᱠᱟᱛᱮ QR code ᱯᱮ ᱧᱮᱞᱮᱫ ᱠᱟᱱ ᱜᱮᱭᱟ ᱡᱟᱹᱱᱤᱡ, ᱫᱟᱭᱟ ᱠᱟᱛᱮ, ᱫᱟᱱ ᱠᱚᱦᱚᱸ ᱮᱢᱚᱜ ᱛᱟᱵᱚᱱ ᱯᱮ᱾ ᱚᱱᱟ ᱞᱮᱠᱟᱛᱮ ᱤᱥᱚᱨᱟᱜ ᱚᱠᱟᱴᱟᱜ ᱠᱟᱹᱢᱤ ᱦᱩᱭᱩᱜ ᱠᱟᱱ, ᱚᱱᱟᱨᱮ ᱟᱢᱟᱜ ᱜᱚᱲᱚ ᱦᱚᱛᱮ ᱛᱮ ᱡᱮᱢᱚᱱ ᱤᱥᱚᱨᱟᱜ ᱨᱟᱡᱽ ᱟᱨᱦᱚᱸ ᱵᱟᱹᱲᱛᱤ ᱛᱤᱸᱜᱩ ᱠᱮᱴᱮᱡᱚᱜ᱾ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ